ᱪᱮᱫ ᱤᱧ ᱮᱢᱟᱢᱟ ᱮ ᱯᱨᱚᱵᱷᱩ, ᱤᱧᱟᱜ ᱡᱤᱭᱚᱱ ᱛᱮ᱾ ᱪᱮᱫ ᱤᱧ ᱥᱟᱢᱟᱝ ᱟᱢ ᱮ ᱯᱨᱚᱵᱷᱩ, ᱤᱧᱟᱜ ᱡᱤᱭᱚᱱ ᱛᱮ᱾ ᱪᱮᱫ ᱤᱧ ᱮᱢᱟᱢᱟ, ᱪᱮᱫ ᱤᱧ ᱮᱢᱟᱢᱟ ᱮ ᱯᱨᱚᱵᱷᱩ, ᱤᱧᱟᱜ ᱡᱤᱭᱚᱱ ᱛᱮ᱾ ᱪᱮᱫ ᱤᱧ ᱥᱟᱢᱟᱝ ᱟᱢᱟ, ᱪᱮᱫ ᱤᱧ ᱥᱟᱢᱟᱝ ᱟᱢ ᱮ ᱯᱨᱚᱵᱷᱩ, ᱤᱧᱟᱜ ᱡᱤᱭᱚᱱ ᱛᱮ᱾ ᱟᱨᱟᱫᱷᱱᱟ, ᱟᱨᱟᱫᱷᱱᱟ, ᱟᱨᱟᱫᱷᱱᱟ ᱭᱮᱥᱩ᱾ ᱟᱨᱟᱫᱷᱱᱟ, ᱟᱨᱟᱫᱷᱱᱟ ᱭᱮᱥᱩ᱾ ᱪᱮᱫ ᱤᱧ ᱮᱢᱟᱢᱟ ᱮ ᱯᱨᱚᱵᱷᱩ᱾ ᱨᱟᱸᱜᱟᱣ ᱧᱚᱜ᱾ ᱤᱧᱟᱜ ᱳ ᱦᱟᱞᱮᱞᱩᱭᱟ᱾ ᱪᱮᱫ ᱤᱧ ᱥᱟᱢᱟᱝ ᱟᱢ ᱮ ᱯᱨᱚᱵᱷᱩ, ᱤᱧᱟᱜ ᱡᱤᱭᱚᱱ ᱛᱮ᱾ ᱟᱨᱟᱫᱷᱱᱟ, ᱟᱨᱟᱫᱷᱱᱟ, ᱟᱨᱟᱫᱷᱱᱟ ᱭᱮᱥᱩ᱾ ᱦᱟᱞᱮᱞᱩᱭᱟ ᱨᱟᱡᱟ᱾ ᱟᱨᱟᱫᱷᱱᱟ, ᱟᱨᱟᱫᱷᱱᱟ, ᱟᱨᱟᱫᱷᱱᱟ ᱭᱮᱥᱩ᱾ ᱦᱟᱞᱮᱞᱩᱭᱟ᱾ ᱟᱨᱟᱫᱷᱱᱟ, ᱟᱨᱟᱫᱷᱱᱟ, ᱟᱨᱟᱫᱷᱱᱟ ᱭᱮᱥᱩ᱾ ᱟᱨᱟᱫᱷᱱᱟ ᱵᱚᱞᱮ, ᱟᱨᱟᱫᱷᱱᱟ, ᱟᱨᱟᱫᱷᱱᱟ, ᱟᱨᱟᱫᱷᱱᱟ ᱭᱮᱥᱩ᱾ ᱟᱵᱚᱱ ᱫᱩᱲᱩᱵ᱾ ᱭᱮᱥ, ᱟᱢᱮᱱ᱾ ᱦᱟᱞᱮᱞᱩᱭᱟ, ᱠᱷᱩᱫᱟ᱾ ᱜᱩᱱᱢᱟᱱ ᱡᱚᱦᱟᱨ᱾ ᱯᱨᱚᱵᱷᱩ, ᱟᱢᱟᱜ ᱠᱟᱛᱷᱟ ᱞᱮ ᱪᱮᱪᱮᱫ ᱠᱟᱱᱟ, ᱟᱢᱟᱜ ᱠᱟᱛᱷᱟ ᱨᱮᱭᱟᱜ ᱠᱷᱟᱹᱱᱫᱩᱭ ᱠᱚ, ᱠᱷᱟᱹᱱᱫᱩᱭᱟᱜ ᱠᱚ ᱟᱢᱜᱮ ᱟᱨ ᱞᱟᱹᱭ ᱤᱫᱤ ᱞᱮᱢᱮ ᱟᱨ ᱵᱩᱡᱷᱟᱹᱣ ᱦᱚᱪᱚ ᱞᱮᱢᱮ᱾ ᱱᱚᱣᱟ ᱡᱮ ᱟᱢᱟᱜ ᱤᱭᱟᱹ ᱞᱮ ᱠᱷᱚᱡᱽ ᱠᱟᱱᱟ ᱮᱠᱮᱱ ᱡᱤᱥᱩ ᱧᱩᱛᱩᱢ ᱛᱮ᱾ ᱟᱢᱮᱱ᱾ ᱫᱩᱲᱤᱭᱟᱹ ᱠᱚ, ᱤᱱᱟᱹ ᱛᱟᱭᱚᱢ ᱪᱮᱫ ᱦᱩᱭᱱᱟ? ᱟᱨ ᱢᱚᱨᱫᱮᱠᱮ ᱟᱨ ᱮᱥᱛᱮᱨ ᱛᱟᱞᱟ ᱨᱮᱭᱟᱜ ᱜᱟᱞᱢᱟᱨᱟᱣ ᱫᱚ ᱵᱟᱹᱲᱛᱤ ᱤᱫᱤᱭᱮᱱᱟ᱾ ᱟᱨ ᱵᱟᱹᱲᱛᱤ ᱤᱫᱤᱭᱮᱱ ᱠᱷᱟᱱ ᱚᱱᱟ ᱨᱮᱭᱟᱜ ᱥᱚᱞᱩᱥᱚᱱ, ᱥᱚᱢᱟᱫᱷᱟᱱ ᱥᱮᱸᱫᱽᱨᱟ ᱠᱤᱱ ᱮᱦᱚᱵ ᱠᱮᱫᱟ᱾ ᱮᱠᱮᱱ ᱤᱱᱠᱤᱱ ᱠᱤᱱ ᱛᱟᱦᱮᱸ ᱠᱟᱱᱟ, ᱢᱚᱨᱫᱮᱠᱮ ᱚᱱᱠᱟᱱ ᱜᱮᱭᱟᱱᱤ ᱦᱚᱲ ᱛᱟᱦᱮᱸ ᱠᱟᱱᱟ, ᱤᱥᱥᱚᱨ ᱵᱷᱚᱠᱛᱤ ᱦᱚᱲ ᱛᱟᱦᱮᱸ ᱠᱟᱱᱟ, ᱚᱱᱮ ᱚᱠᱟᱴᱟᱜ ᱫᱚ ᱥᱚᱢᱟᱫᱷᱟᱱ ᱤᱥᱥᱚᱨ ᱴᱷᱮᱱ ᱮ ᱠᱷᱚᱡᱽ ᱠᱟᱱ ᱛᱟᱦᱮᱸ ᱠᱟᱱ᱾ ᱦᱟᱞᱮᱞᱩᱭᱟ᱾ ᱟᱯᱮ ᱦᱚᱸ ᱚᱱᱠᱟᱱ ᱠᱚ ᱢᱩᱫᱽᱨᱮ ᱦᱩᱭᱩᱜ ᱛᱟᱵᱚᱱ ᱯᱮ᱾ ᱟᱢᱮᱱ᱾ ᱟᱨ ᱯᱮ ᱦᱩᱭᱩᱜᱼᱟ ᱡᱮ ᱥᱚᱢᱟᱫᱷᱟᱱ ᱫᱚ ᱢᱟᱱᱣᱟ ᱴᱷᱮᱱ ᱫᱚ ᱵᱟᱝ, ᱥᱚᱢᱟᱫᱷᱟᱱ ᱫᱚ ᱤᱥᱥᱚᱨ ᱴᱷᱮᱱ ᱧᱟᱢᱚᱜᱼᱟ᱾ ᱚᱱᱟ ᱫᱚ ᱢᱚᱨᱫᱮᱠᱮ ᱮᱠᱫᱚᱢ ᱢᱚᱡᱽ ᱢᱚᱡᱽ ᱛᱮ, ᱟᱹᱰᱤ ᱱᱟᱯᱟᱭ ᱛᱮ ᱵᱟᱰᱟᱭ ᱠᱟᱱ ᱛᱟᱦᱮᱸ ᱠᱟᱱᱟ ᱡᱮ ᱱᱚᱣᱟ ᱨᱮᱭᱟᱜ ᱥᱚᱞᱩᱥᱚᱱ ᱡᱩᱫᱤ ᱢᱮᱱᱟᱜ ᱠᱷᱟᱱ, ᱱᱚᱣᱟ ᱨᱮᱭᱟᱜ ᱥᱚᱢᱟᱫᱷᱟᱱ ᱢᱮᱱᱟᱜ ᱠᱷᱟᱱ ᱤᱥᱥᱚᱨ ᱴᱷᱮᱱ ᱢᱮᱱᱟᱜᱼᱟ᱾ ᱟᱨ ᱚᱱᱟ ᱛᱮᱜᱮ ᱩᱱᱠᱤᱱ ᱠᱤᱱ ᱜᱟᱞᱢᱟᱨᱟᱣ ᱠᱮᱫᱟ᱾ ᱩᱱᱤ ᱨᱟᱹᱱᱤ ᱢᱮᱱᱟᱭᱟ ᱦᱟᱸᱰᱮ ᱨᱟᱡᱟᱜ ᱫᱚᱝᱜᱚᱞ ᱨᱮ, ᱟᱨ ᱢᱚᱨᱫᱮᱠᱮ ᱢᱮᱱᱟᱭᱟ ᱮᱠᱫᱚᱢ ᱞᱟᱛᱟᱨ ᱜᱨᱟᱥ ᱟᱛᱳ ᱨᱮ᱾ ᱦᱟᱞᱮᱞᱩᱭᱟ᱾ ᱟᱨ ᱜᱟᱞᱢᱟᱨᱟᱣ ᱤᱫᱤ ᱟᱹᱜᱩ ᱠᱚ ᱛᱟᱦᱮᱸ ᱠᱟᱱᱟ᱾ ᱫᱷᱮᱭᱟᱱ ᱫᱚ ᱧᱚᱜ ᱯᱮ᱾ ᱟᱨ ᱚᱱᱟ ᱤᱫᱤ ᱟᱹᱜᱩ ᱜᱟᱞᱢᱟᱨᱟᱣ ᱨᱮ ᱢᱚᱨᱫᱮᱠᱮ ᱟᱨ ᱮᱥᱛᱮᱨ ᱛᱤᱠᱤᱱᱟᱜ ᱠᱟᱛᱷᱟ ᱢᱤᱞᱟᱹᱣ ᱮᱱᱟ᱾ ᱟᱨ ᱮᱥᱛᱮᱨ ᱮ ᱢᱮᱱ ᱠᱮᱫᱟ, ᱴᱷᱤᱠ ᱜᱮᱭᱟ, ᱱᱚᱣᱟ ᱚᱠᱟᱴᱟᱜ ᱪᱤᱴᱷᱤ ᱯᱟᱥ ᱠᱟᱱ, ᱱᱚᱣᱟ ᱵᱤᱨᱳᱫᱷ ᱨᱮ ᱤᱧ ᱪᱟᱞᱟᱜᱼᱟ, ᱚᱱᱟ ᱞᱟᱦᱟᱨᱮ ᱢᱟᱵᱚᱱ ᱩᱯᱟᱹᱥᱟ᱾ ᱟᱨ ᱢᱟ ᱩᱯᱟᱹᱥ ᱯᱮ, ᱤᱧ ᱦᱚᱸᱧ ᱩᱯᱟᱹᱥᱟ, ᱟᱨ ᱟᱯᱮ ᱦᱚᱸ ᱩᱯᱟᱹᱥ ᱯᱮ᱾ ᱟᱨ 3 ᱫᱤᱱ ᱩᱯᱟᱹᱥ ᱵᱚᱱ ᱫᱚᱦᱚᱭᱟ, ᱟᱨ ᱚᱱᱟ ᱛᱟᱭᱚᱢ ᱜᱮ ᱤᱧ ᱪᱟᱞᱟᱜᱼᱟ᱾ ᱟᱨ ᱡᱟᱹᱨᱩᱲ ᱜᱮ ᱡᱟᱹᱨᱩᱲ ᱯᱟᱹᱥᱤ ᱫᱚ ᱯᱟᱹᱥᱤ ᱤᱥᱥᱚᱨ ᱟᱵᱚ ᱞᱟᱹᱜᱤᱫ ᱦᱚᱨ ᱫᱩᱣᱟᱹᱨᱮ ᱪᱤᱠᱟᱹᱭ ᱜᱮᱭᱟ᱾ ᱦᱟᱞᱮᱞᱩᱭᱟ᱾ ᱟᱨ ᱱᱚᱣᱟᱴᱟᱜ ᱵᱤᱞ ᱦᱚᱸ ᱪᱤᱠᱟᱹᱭᱮᱱᱟ? ᱯᱟᱥ ᱮᱱᱟ᱾ ᱦᱟᱞᱮᱞᱩᱭᱟ᱾ ᱢᱤᱫᱴᱮᱱ ᱵᱤᱞ ᱚᱠᱚᱭ ᱯᱟᱥ ᱠᱮᱫᱟ? ᱦᱟᱢᱟᱱᱮ ᱯᱟᱥ ᱠᱮᱫᱟ ᱨᱟᱡᱟ ᱥᱮᱫ ᱛᱮ᱾ ᱟᱨ ᱱᱚᱣᱟᱴᱟᱜ ᱵᱤᱞ ᱦᱚᱸ ᱥᱮᱨᱢᱟ ᱨᱮᱱ ᱟᱹᱯᱩᱧ ᱮᱥᱛᱮᱨ ᱟᱨ ᱢᱚᱨᱫᱮᱠᱮ ᱢᱤᱫ ᱠᱟᱛᱮ ᱢᱤᱫᱴᱮᱱ ᱱᱟᱣᱟᱱᱟᱜ ᱵᱤᱞ ᱦᱚᱸ ᱯᱟᱥ ᱮᱱᱟ, ᱚᱱᱟ ᱯᱨᱚᱛᱤᱵᱟᱫ ᱞᱟᱹᱜᱤᱫ ᱛᱮ᱾ ᱦᱟᱞᱮᱞᱩᱭᱟ᱾ ᱟᱨ ᱱᱚᱣᱟᱴᱟᱜ ᱯᱟᱣᱟᱨ ᱫᱚ ᱵᱟᱹᱲᱛᱤ ᱜᱮᱭᱟ, ᱱᱚᱣᱟ ᱥᱩᱯᱨᱤᱢ ᱯᱟᱣᱟᱨ ᱠᱟᱱᱟ᱾ ᱱᱚᱣᱟ ᱨᱮᱭᱟᱜ ᱯᱟᱣᱟᱨ ᱫᱚ ᱫᱟᱲᱮ ᱜᱮᱭᱟ, ᱦᱟᱱᱟᱴᱟᱜ ᱫᱚ ᱵᱟᱝ ᱫᱟᱲᱮ ᱫᱩᱲᱤ ᱠᱚ᱾ ᱡᱩᱫᱤ ᱱᱚᱣᱟᱴᱟᱜ ᱯᱟᱥ ᱮᱱ ᱠᱷᱟᱱ, ᱛᱚᱵᱮ ᱱᱚᱣᱟ ᱫᱚ ᱥᱮᱨᱢᱟ ᱨᱮ ᱢᱤᱫᱴᱮᱱ ᱢᱟᱨᱟᱝ ᱞᱟᱲᱟᱣᱱᱟ ᱮᱦᱚᱵ ᱮᱱᱟ᱾ ᱦᱟᱞᱮᱞᱩᱭᱟ᱾ ᱛᱟᱭᱚᱢ ᱛᱮ ᱪᱮᱫ ᱦᱩᱭᱱᱟ ᱵᱟᱰᱟᱭ? ᱟᱨ ᱩᱱᱠᱩ ᱠᱟᱛᱷᱟ ᱡᱩᱨᱤᱭᱮᱱ ᱛᱟᱠᱚᱣᱟ᱾ ᱮᱥᱛᱮᱨ ᱦᱚᱸ ᱟᱡᱨᱮᱱ ᱜᱟᱛᱮᱣᱟᱱ ᱛᱮ, ᱨᱟᱹᱱᱤ ᱦᱚᱸ ᱟᱡᱨᱮᱱ ᱜᱟᱛᱮᱣᱟᱱ ᱛᱮ 3 ᱫᱤᱱ ᱩᱯᱟᱹᱥ ᱨᱮ ᱫᱩᱲᱩᱵ ᱮᱱᱟ᱾ ᱮᱥᱛᱮᱨ ᱨᱟᱹᱱᱤ ᱦᱚᱸ ᱵᱷᱟᱜᱮᱭᱟᱜ ᱡᱚᱢᱮ ᱪᱤᱠᱟ ᱠᱮᱫᱟ? ᱫᱮᱭᱟ ᱜᱤᱰᱤ ᱠᱮᱫᱟ᱾ ᱢᱚᱨᱫᱮᱠᱮ ᱛᱟᱠᱚ ᱦᱚᱸ ᱡᱚᱛᱚ ᱭᱟᱹᱦᱩᱫᱤ ᱦᱚᱲ ᱦᱚᱸ ᱚᱸᱰᱮ ᱠᱚ ᱛᱟᱦᱮᱸ ᱠᱟᱱᱟ ᱫᱤᱥᱚᱢ ᱨᱮ, ᱡᱚᱛᱚ ᱦᱚᱲ ᱜᱮ ᱛᱮᱦᱮᱧ ᱟᱠᱚᱣᱟᱜ ᱡᱚᱢ ᱠᱚ ᱪᱤᱠᱟ ᱜᱤᱰᱤ ᱠᱮᱫᱟ? ᱫᱮᱭᱟ ᱜᱤᱰᱤ ᱠᱮᱫᱟ᱾ ᱡᱚᱛᱚ ᱦᱚᱲ ᱩᱯᱟᱹᱥ ᱨᱮᱠᱚ ᱦᱮᱡ ᱮᱱᱟ᱾ ᱢᱮᱱ ᱯᱮ, ᱡᱚᱛᱚ ᱦᱚᱲ ᱩᱯᱟᱹᱥ ᱨᱮᱠᱚ ᱦᱮᱡ ᱮᱱᱟ᱾ ᱦᱮᱸ, ᱡᱚᱛᱚ ᱦᱚᱲ ᱩᱯᱟᱹᱥ ᱨᱮᱠᱚ ᱦᱮᱡ ᱮᱱᱟ᱾ ᱟᱨ ᱠᱚ ᱠᱚᱭ ᱠᱮᱫᱟ, ᱯᱨᱟᱨᱛᱷᱱᱟ ᱠᱮᱫᱟ ᱠᱚ, ᱟᱨ ᱤᱥᱚᱨ ᱴᱷᱮᱱ ᱠᱚ ᱨᱟᱜ ᱠᱮᱫᱟ, ᱦᱚᱢᱚᱨ ᱠᱮᱫᱟ ᱠᱚ ᱯᱮ ᱫᱤᱱ᱾ ᱟᱨ ᱨᱟᱹᱱᱤ ᱛᱟᱠᱚ ᱦᱚᱸ ᱩᱱᱠᱩ ᱦᱟᱸᱰᱮ ᱨᱟᱡᱽ ᱫᱚᱨᱵᱟᱨ ᱨᱮ ᱯᱮ ᱫᱤᱱ, ᱟᱨ ᱱᱚᱛᱮ ᱨᱮᱦᱚᱸ ᱯᱮ ᱫᱤᱱ᱾ ᱟᱨ ᱚᱱᱟ ᱫᱤᱥᱚᱢ ᱨᱮ ᱢᱤᱫᱴᱮᱱ ᱢᱟᱨᱟᱝ ᱠᱟᱹᱢᱤ ᱫᱚ ᱵᱟᱹᱭ ᱵᱟᱹᱭ ᱛᱮ ᱵᱚᱫᱚᱞ ᱨᱮᱭᱟᱜ ᱫᱚ ᱮᱦᱚᱵ ᱮᱱᱟ᱾ ᱦᱟᱞᱮᱞᱩᱭᱟ᱾ ᱟᱨ ᱚᱱᱟ ᱫᱚ ᱨᱟᱡᱟ ᱦᱚᱸ ᱵᱟᱭ ᱦᱩᱫᱤᱥ ᱠᱟᱜ ᱛᱟᱦᱮᱸ ᱠᱟᱱᱟ, ᱦᱟᱢᱟᱱ ᱦᱚᱸ ᱵᱟᱭ ᱦᱩᱫᱤᱥ ᱠᱟᱜ ᱛᱟᱦᱮᱸ ᱠᱟᱱᱟ, ᱛᱮᱦᱮᱧ ᱚᱠᱟᱧ ᱯᱚᱱᱛᱷᱟ ᱠᱚ ᱚᱱᱟ ᱵᱤᱨᱩᱫᱷ ᱟᱨ ᱢᱤᱫᱴᱮᱱ ᱢᱟᱨᱟᱝ ᱯᱚᱱᱛᱷᱟ ᱱᱟᱦᱟᱜ ᱵᱮᱱᱟᱜ ᱠᱟᱱᱟ᱾ ᱵᱟᱭᱵᱮᱞ ᱢᱤᱫᱴᱮᱱ ᱠᱟᱛᱷᱟᱭ ᱢᱮᱱᱫᱟ, ᱠᱟᱹᱦᱛᱩᱠ ᱨᱮ, ᱡᱟᱦᱟᱸ ᱞᱟᱹᱜᱤᱫ ᱥᱚᱞᱮᱢᱟᱱ ᱨᱟᱡᱟᱭ ᱢᱮᱱᱫᱟ, ᱡᱟᱦᱟᱸ ᱞᱟᱹᱜᱤᱫ ᱜᱷᱟᱰᱞᱟᱜ ᱮᱢ ᱞᱟᱭᱟ, ᱚᱱᱟ ᱜᱷᱟᱰᱞᱟᱜ ᱨᱮ ᱟᱢ ᱜᱮᱢ ᱪᱤᱠᱟᱹᱜᱼᱟ᱾ ᱦᱟᱞᱮᱞᱩᱭᱟ᱾ ᱡᱟᱦᱟᱸ ᱞᱟᱹᱜᱤᱫ ᱜᱷᱟᱰᱞᱟᱜ ᱮᱢ ᱞᱟᱭᱫᱟ, ᱟᱨ ᱩᱱᱤ ᱱᱟᱦᱟᱜ ᱪᱤᱠᱟ ᱦᱚᱪᱚᱭᱮᱭᱟ᱾ ᱵᱮᱥ ᱢᱮᱥᱮ, ᱟᱢ ᱜᱮ ᱩᱱᱤ ᱠᱷᱚᱱ ᱞᱟᱦᱟᱢ ᱪᱤᱠᱟᱣ ᱟᱠᱟᱱ, ᱥᱟᱢᱵᱟᱣ ᱟᱠᱟᱱ ᱢᱮᱱᱛᱮ᱾ ᱦᱚᱲ ᱵᱷᱟᱥᱟ ᱨᱮ ᱪᱮᱫ ᱠᱚ ᱢᱮᱱᱟ? ᱟᱡ ᱜᱮ᱾ ᱟᱨ ᱛᱮᱦᱮᱧ ᱦᱟᱢᱟᱱ ᱦᱚᱸ ᱵᱟᱭ ᱦᱩᱫᱤᱥ ᱠᱟᱜ ᱛᱟᱦᱮᱸ ᱠᱟᱱᱟ, ᱵᱚᱞᱮ ᱪᱮᱫ ᱦᱩᱭᱩᱜᱼᱟ ᱢᱮᱱᱛᱮ᱾ ᱞᱟᱹᱭ ᱟᱠᱚ, ᱛᱮᱨᱮ ᱯᱮ ᱫᱤᱱ ᱩᱯᱟᱹᱥ ᱠᱮᱫᱟ᱾ ᱯᱮ ᱫᱤᱱ ᱩᱯᱟᱹᱥ ᱛᱟᱭᱚᱢ ᱨᱟᱹᱱᱤ ᱵᱤᱥᱣᱟᱹᱥ ᱛᱮ ᱢᱚᱰᱷᱟᱭᱮᱱᱟ ᱨᱟᱡᱟ ᱴᱷᱮᱱ᱾ ᱟᱨ ᱛᱤᱸᱜᱩ ᱟᱠᱟᱱ ᱛᱟᱦᱮᱸ ᱠᱟᱱᱟᱭ ᱨᱟᱡᱟᱣᱟᱜ ᱫᱩᱲᱩᱵ ᱥᱤᱝᱦᱟᱥᱚᱱ ᱨᱟᱪᱟ ᱨᱮ᱾ ᱨᱟᱡᱟ ᱚᱠᱟ ᱥᱮᱫ ᱪᱚᱭ ᱦᱮᱡ ᱮᱱᱟᱭ, ᱧᱮᱞ ᱠᱮᱫᱮᱭᱟᱭ ᱮᱥᱛᱮᱨ ᱮ ᱛᱤᱸᱜᱩ ᱟᱠᱟᱱᱟ, ᱵᱟᱭ ᱦᱮᱡ ᱵᱟᱲᱟᱜᱼᱟ ᱮᱥᱛᱮᱨ᱾ ᱟᱨ ᱨᱟᱡᱟ ᱫᱩᱲᱩᱵ ᱮᱱᱟ ᱟᱨ ᱟᱭᱟᱜ ᱨᱟᱡᱽ ᱫᱟᱱ ᱴᱷᱮᱸᱜᱟᱭ ᱞᱟᱦᱟ ᱟᱫᱮᱭᱟ᱾ ᱮᱥᱛᱮᱨ ᱮ ᱠᱩᱥᱤᱭᱮᱱᱟ, ᱯᱨᱚᱵᱷᱩ, ᱡᱚᱦᱟᱨᱤᱧ ᱮᱢᱟᱢ ᱠᱟᱱᱟ, ᱤᱧᱟᱹᱜ ᱢᱤᱥᱚᱱᱮᱢ ᱯᱩᱨᱟᱹᱣ ᱞᱟᱹᱜᱤᱫᱚᱜ ᱠᱟᱱᱟ᱾ ᱟᱢᱮᱱ᱾ ᱛᱮᱦᱮᱧ ᱫᱚ ᱤᱧᱟᱹᱜ ᱢᱚᱱ ᱨᱮ ᱦᱤᱡᱩᱜ ᱠᱟᱱ ᱠᱟᱛᱷᱟ ᱨᱟᱡᱟ ᱴᱷᱮᱱᱤᱧ ᱮᱢ ᱫᱟᱲᱮᱭᱟᱜᱼᱟ᱾ ᱟᱨ ᱮᱥᱛᱮᱨ ᱫᱚ ᱟᱡ ᱮ ᱞᱟᱦᱟᱭᱮᱱᱟ ᱟᱨ ᱴᱷᱮᱸᱜᱟ ᱞᱟᱦᱟ ᱟᱠᱟᱫ ᱨᱟᱡᱟ ᱚᱱᱟ ᱴᱷᱮᱸᱜᱟ ᱱᱚᱝᱠᱟᱭ ᱡᱚᱴᱮᱫ ᱠᱮᱫ ᱛᱟᱭᱟ᱾ ᱦᱟᱞᱮᱞᱩᱭᱟ᱾ ᱟᱨ ᱡᱚᱴᱮᱫ ᱛᱟᱭᱚᱢ ᱨᱟᱡᱟᱭ ᱢᱮᱱ ᱠᱮᱫᱟ, ᱮᱥᱛᱮᱨ, ᱢᱟ ᱪᱮᱫ ᱮᱢ ᱠᱷᱚᱡᱽ ᱠᱟᱱᱟ, ᱟᱢ ᱫᱚ ᱤᱧ ᱪᱤᱠᱟᱹᱭᱟ? ᱪᱮᱫ ᱮᱢ ᱠᱷᱚᱡᱽ ᱠᱟᱱᱟ? ᱟᱫᱷᱟ ᱫᱤᱥᱚᱢᱤᱧ ᱪᱤᱠᱟᱣᱟᱢᱟ, ᱮᱢᱟᱢᱟ᱾ ᱢᱮᱱᱠᱷᱟᱱ ᱮᱥᱛᱮᱨ ᱫᱚ ᱚᱱᱟ ᱞᱚᱵᱽ ᱛᱮᱫᱚ ᱵᱟᱭ ᱪᱟᱞᱟᱣ ᱠᱟᱱᱟ᱾ ᱮᱥᱛᱮᱨᱟᱜ ᱢᱚᱱ ᱚᱱᱛᱚᱨ ᱨᱮ ᱦᱮᱰᱮᱡᱚᱜ ᱠᱟᱱ, ᱩᱱᱠᱩ ᱭᱤᱦᱩᱫᱤ ᱠᱚ ᱱᱚᱥᱴᱚᱜ ᱞᱟᱹᱜᱤᱫ ᱚᱱᱟ ᱪᱤᱠᱟᱹᱛᱮ ᱨᱟᱹᱯᱩᱫᱟ, ᱚᱱᱟ ᱨᱮᱭᱟᱜ ᱩᱱᱤ ᱨᱮᱸᱜᱮᱡ ᱠᱟᱱ ᱛᱟᱭᱟ᱾ ᱮᱥᱛᱮᱨᱟᱜ ᱨᱮᱸᱜᱮᱡ ᱫᱚ ᱱᱚᱣᱟ ᱵᱟᱝ ᱛᱟᱦᱮᱸ ᱠᱟᱱᱟ ᱟᱫᱷᱟ ᱨᱟᱡᱽᱡᱚ ᱨᱮᱭᱟᱜ᱾ ᱢᱟᱹᱫᱟᱹᱲᱤᱭᱟᱹ ᱠᱚ, ᱛᱤᱱᱨᱮ ᱮᱥᱛᱮᱨ ᱚᱱᱟ ᱠᱟᱛᱷᱟᱭ ᱫᱚᱦᱚ ᱠᱮᱫᱟ ᱟᱨ ᱢᱮᱛᱟ ᱫᱮ, "ᱤᱧ ᱫᱚ ᱱᱤᱭᱟᱹ ᱜᱮ, ᱤᱧ ᱜᱟᱯᱟᱧ ᱵᱷᱚᱡᱽ ᱞᱟᱹᱜᱤᱫᱚᱜ ᱠᱟᱱᱟ, ᱡᱟᱦᱟᱸ ᱞᱮᱠᱟ ᱛᱮᱜᱮ ᱡᱮᱢᱚᱱ ᱱᱚᱣᱟ ᱵᱷᱚᱡᱽ ᱨᱮ ᱟᱢ ᱟᱨ ᱦᱟᱢᱟᱱ ᱵᱮᱱ ᱪᱤᱠᱟ ᱥᱮᱞᱮᱫᱚᱜ᱾ ᱱᱮᱣᱛᱟ ᱞᱟᱹᱜᱤᱫ ᱤᱧ ᱦᱮᱡ ᱠᱟᱱᱟ ᱤᱧ ᱫᱚ᱾" ᱟᱨ ᱚᱱᱟ ᱠᱟᱛᱷᱟ ᱫᱚ ᱛᱩᱨᱟᱹᱱ ᱜᱮ ᱟᱹᱰᱤ ᱩᱥᱟᱹᱨᱟ ᱜᱮ ᱨᱟᱡᱟ ᱫᱚ ᱮᱠᱫᱚᱢᱮ ᱨᱟᱹᱥᱠᱟᱹ ᱛᱮ ᱟᱛᱟᱝ ᱠᱮᱫᱟ ᱟᱨ ᱩᱥᱟᱹᱨᱟᱭ ᱢᱮᱛᱟᱜ ᱠᱚᱣᱟ, "ᱫᱩ ᱩᱥᱟᱹᱨᱟ ᱦᱟᱢᱟᱱ ᱦᱚᱦᱚᱭ ᱯᱮ ᱟᱨ ᱱᱚᱣᱟ ᱠᱟᱛᱷᱟ ᱦᱟᱢᱟᱱ ᱞᱟᱹᱭ ᱦᱩᱭᱩᱜᱼᱟ᱾" ᱟᱨ ᱦᱟᱢᱟᱱ ᱦᱚᱸᱭ ᱠᱩᱥᱤᱭᱮᱱᱟ, "ᱳ, ᱟᱹᱰᱤ ᱥᱟᱨᱦᱟᱣ, ᱛᱮᱦᱮᱧ ᱮᱥᱛᱮᱨ ᱦᱚᱸ ᱤᱧ ᱥᱟᱯᱳᱨᱴ ᱮ ᱦᱮᱡ ᱮᱱᱟ, ᱱᱤᱛᱚᱜ ᱫᱚ ᱟᱹᱰᱤ ᱢᱚᱡᱽ ᱡᱟᱭᱜᱟ ᱨᱮ ᱢᱮᱱᱟᱹᱧᱟ, ᱨᱟᱡᱟ ᱥᱮᱫ ᱛᱮ ᱤᱧ ᱦᱚᱸ ᱵᱷᱚᱡᱽ ᱨᱮ ᱱᱮᱣᱛᱟᱧ ᱧᱟᱢ ᱟᱠᱟᱫᱼᱟ᱾" ᱱᱚᱣᱟ ᱫᱚ ᱮᱠᱪᱩᱭᱮᱞᱤ ᱨᱟᱡᱟ ᱢᱚᱛᱚ ᱛᱟᱦᱮᱸ ᱠᱟᱱᱟ, ᱫᱮ ᱨᱟᱹᱱᱤᱭᱟᱜ ᱱᱮᱣᱛᱟ ᱠᱟᱱᱟ᱾ ᱢᱮᱱᱠᱷᱟᱱ ᱦᱟᱢᱟᱱ ᱦᱚᱸᱭ ᱪᱟᱞᱟᱣ ᱮᱱᱟ, ᱵᱟᱭ ᱦᱩᱫᱤᱥ ᱠᱟᱜ ᱛᱟᱦᱮᱸ ᱠᱟᱱᱟ ᱫᱟᱲᱮᱭᱟᱜ ᱠᱚ᱾ ᱟᱨ ᱛᱤᱱᱨᱮ ᱯᱮ ᱫᱤᱱ ᱠᱚ ᱩᱯᱟᱹᱥ ᱠᱮᱫᱟ ᱟᱨ ᱢᱚᱨᱫᱮᱠᱮ ᱞᱟᱹᱜᱤᱫ ᱢᱤᱫᱴᱮᱱ ᱢᱟᱨᱟᱝ ᱩᱥᱩᱞ ᱠᱷᱩᱱᱴᱤ ᱫᱚᱭ ᱵᱮᱱᱟᱣ ᱴᱷᱤᱠ ᱠᱟᱜ ᱛᱟᱦᱮᱸ ᱠᱟᱱᱟ ᱦᱟᱢᱟᱱ ᱟᱭᱟᱜ ᱚᱲᱟᱜ ᱯᱷᱮᱰ ᱨᱮ᱾ ᱟᱨ ᱚᱸᱰᱮ ᱫᱚ ᱱᱟᱦᱟᱜ ᱢᱚᱨᱫᱮᱠᱮ ᱟᱠᱷᱟᱭᱟ ᱥᱩᱥᱤ ᱧᱟᱢ ᱠᱟᱛᱮ, ᱚᱱᱠᱟ ᱞᱮᱠᱟ ᱩᱱᱤ ᱫᱚᱭ ᱥᱟᱡᱟᱣ ᱴᱷᱤᱠ ᱠᱟᱜ, ᱥᱟᱯᱲᱟᱣ ᱴᱷᱤᱠ ᱠᱟᱜ ᱛᱟᱦᱮᱸ ᱠᱟᱱᱟ᱾ ᱚᱱᱟ ᱠᱚᱦᱚᱸ ᱚᱱᱩᱢᱟᱱ ᱟᱠᱟᱫ ᱛᱟᱦᱮᱸ ᱠᱟᱱᱟ ᱟᱹᱰᱤ ᱩᱛᱟᱹᱨ ᱦᱚᱲ ᱜᱮ, "ᱟᱭᱟ, ᱱᱩᱭ ᱦᱚᱲ ᱫᱚ ᱪᱮᱫ ᱪᱤᱠᱟᱹᱭᱮᱫᱟ?" ᱟᱨ ᱯᱟᱥᱮ ᱛᱷᱚᱲᱟ ᱜᱟᱱ ᱫᱚ ᱡᱟᱱᱠᱟᱨᱤ ᱠᱚ ᱵᱟᱰᱟᱭ ᱠᱟᱜ ᱛᱟᱦᱮᱸ ᱠᱟᱱᱟ, ᱱᱚᱣᱟ ᱨᱮᱫᱚ ᱱᱟᱦᱟᱜ ᱢᱚᱨᱫᱮᱠᱮ ᱪᱤᱠᱟᱹᱭᱮᱭᱟᱭ, ᱯᱟᱹᱥᱤ ᱦᱚᱪᱚᱭᱮᱭᱟᱭ, ᱯᱟᱹᱥᱤ ᱦᱚᱪᱚᱭᱮᱭᱟᱭ᱾ ᱛᱮᱦᱮᱧ ᱫᱟᱲᱮᱭᱟ ᱠᱚ ᱢᱤᱫᱴᱤᱡ ᱵᱤᱥᱚᱭ ᱫᱤᱥᱟᱹᱭ ᱯᱮ, ᱟᱵᱚᱣᱟᱜ ᱟᱛᱢᱤᱠ ᱡᱤᱵᱚᱱ ᱨᱮᱦᱚᱸ ᱚᱱᱠᱟᱱ ᱵᱮᱠᱛᱤ ᱢᱮᱱᱟᱜ ᱠᱚᱣᱟ, ᱚᱠᱚᱭ ᱫᱚ ᱟᱢ ᱪᱮᱛᱟᱱ ᱨᱮ ᱠᱟᱹᱢᱤ ᱵᱷᱮᱫ ᱜᱮ ᱛᱟᱦᱮᱱ ᱠᱟᱱᱟ, ᱵᱟᱢ ᱵᱩᱡᱷᱟᱹᱣ ᱧᱟᱢᱮᱫ ᱠᱟᱱᱟ᱾ ᱟᱨ ᱚᱱᱟ ᱫᱚ ᱥᱚᱭᱛᱟᱱᱟᱜ ᱯᱚᱱᱛᱷᱟ ᱥᱮᱫ ᱛᱮᱜᱮ ᱪᱟᱞᱟᱣ ᱵᱟᱱᱟᱜ ᱠᱟᱱᱟ, ᱟᱨ ᱚᱱᱟ ᱫᱚ ᱟᱢ ᱵᱤᱨᱳᱫᱷ ᱨᱮ ᱥᱟᱲᱭᱚᱱᱛᱨᱚ ᱥᱟᱡᱟᱣ ᱫᱟ᱾ ᱢᱮᱱᱠᱷᱟᱱ ᱟᱞᱚᱢ ᱡᱟᱹᱯᱤᱫᱟ, ᱟᱢ ᱮᱵᱷᱮᱱ ᱛᱟᱦᱮᱱ ᱢᱮ᱾ ᱢᱚᱨᱫᱮᱠᱮ ᱵᱟᱭ ᱡᱟᱹᱯᱤᱫ ᱞᱮᱫᱟ, ᱪᱤᱠᱟᱭ ᱛᱟᱦᱮᱸ ᱠᱟᱱᱟ? ᱟᱨ ᱛᱤᱨᱮ ᱮᱵᱷᱮᱱᱮᱢ ᱛᱟᱦᱮᱱ ᱠᱷᱟᱱ, ᱛᱚᱵᱮ ᱩᱱᱤᱭᱟᱜ ᱡᱚᱛᱚ ᱞᱮᱠᱟᱱ ᱭᱩᱠᱛᱤ ᱟᱨ ᱯᱚᱱᱛᱷᱟ ᱫᱚ ᱟᱨ ᱤᱥᱚᱨ ᱴᱷᱮᱱ ᱥᱩᱨ ᱞᱮᱱᱠᱷᱟᱱ ᱚᱱᱟ ᱫᱚ ᱨᱟᱹᱯᱩᱫ ᱪᱟᱵᱟᱜᱼᱟ, ᱵᱟᱝ ᱛᱟᱦᱮᱱᱟ ᱚᱸᱰᱮ, ᱵᱟᱝ ᱫᱟᱥᱮ ᱪᱟᱵᱟᱜᱼᱟ᱾ ᱟᱨ ᱡᱮᱭᱥᱮ ᱡᱮᱭᱥᱮ ᱢᱚᱨᱫᱮᱠᱮ ᱚᱱᱟᱭ ᱚᱱᱩᱵᱷᱚᱵ ᱠᱮᱫᱟ, ᱱᱚᱣᱟ ᱨᱮᱭᱟᱜ ᱥᱚᱢᱟᱫᱷᱟᱱ ᱫᱚ ᱮᱠᱮᱱ ᱤᱥᱚᱨ ᱴᱷᱮᱱ ᱥᱩᱨ ᱛᱮᱜᱮ ᱦᱩᱭᱩᱜᱼᱟ, ᱟᱨ ᱮᱴᱟᱜ ᱫᱚ ᱵᱟᱝ ᱦᱩᱭᱩᱜᱼᱟ, ᱮᱴᱟᱜ ᱫᱚ ᱟᱨ ᱵᱟᱝ ᱧᱟᱢᱚᱜᱼᱟ᱾ ᱟᱨ ᱚᱱᱟᱛᱮ ᱢᱚᱨᱫᱮᱠᱷᱤ ᱫᱚᱭ ᱜᱚᱴᱟ ᱠᱷᱟᱹᱴᱤ ᱠᱮᱫᱟ, ᱡᱟᱦᱟᱸ ᱞᱮᱠᱟ ᱜᱮ ᱩᱯᱟᱹᱥ ᱨᱮ ᱫᱩᱲᱩᱵᱚᱜ ᱦᱩᱭᱩᱜᱼᱟ᱾ ᱪᱤᱠᱟ ᱦᱩᱭᱩᱜᱼᱟ? ᱩᱯᱟᱹᱥ ᱨᱮ, ᱥᱚᱨᱤ, ᱫᱩᱲᱩᱵᱚᱜ ᱦᱩᱭᱩᱜᱼᱟ᱾ ᱟᱨ ᱫᱩᱲᱩᱵ ᱮᱱ ᱠᱷᱟᱱ ᱛᱟᱭᱚᱢ ᱛᱮᱫᱚ ᱜᱟᱞᱢᱟᱨᱟᱣ ᱪᱟᱞᱟᱜ ᱮᱦᱚᱵ ᱮᱱᱟ᱾ ᱵᱷᱚᱡᱽ ᱨᱮ ᱱᱮᱣᱛᱟ ᱪᱟᱞᱟᱣ ᱮᱱᱟ ᱨᱟᱡᱟ᱾ ᱨᱟᱡᱟ ᱪᱟᱞᱟᱣᱮᱱ ᱠᱷᱟᱡ ᱜᱟᱞᱢᱟᱨᱟᱣ ᱦᱩᱭᱱᱟ᱾ ᱟᱨ ᱛᱟᱭᱚᱢ ᱛᱮ ᱚᱱᱟ ᱵᱤᱥᱚᱭ ᱜᱮ ᱮᱥᱛᱮᱨ ᱫᱚ ᱟᱨᱟᱢ ᱛᱮ ᱨᱟᱡᱟᱭ ᱞᱟᱹᱭ ᱫᱟ, ᱱᱚᱝᱠᱟ, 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 ᱱᱚᱝᱠᱟ ᱦᱩᱭ ᱠᱟᱱᱟ ᱢᱮᱱᱛᱮ᱾ ᱟᱨ ᱚᱱᱟᱨᱮ ᱢᱤᱫᱴᱮᱡ ᱵᱤᱥᱚᱭ ᱫᱚ ᱱᱚᱣᱟ ᱠᱚ ᱞᱟᱹᱭ ᱠᱮᱫᱟ, ᱢᱚᱨᱫᱮᱠᱮ ᱵᱷᱟᱜᱮ ᱠᱟᱹᱢᱤ ᱵᱟᱵᱚᱫ ᱛᱮ ᱡᱮᱢᱚᱱ ᱤᱛᱤᱦᱟᱥ ᱯᱟᱲᱦᱟᱣ ᱟᱨᱚ᱾ ᱵᱷᱟᱜᱮ ᱠᱟᱹᱢᱤ ᱵᱟᱵᱚᱫ ᱛᱮ ᱤᱛᱤᱦᱟᱥ ᱡᱮᱢᱚᱱ ᱪᱤᱠᱟ ᱟᱨᱚ? ᱛᱚ ᱚᱱᱟ ᱤᱛᱤᱦᱟᱥ ᱠᱚ ᱯᱟᱲᱦᱟᱣ ᱟᱨᱚ ᱠᱮᱫᱟ᱾ ᱟᱨ ᱚᱱᱟᱨᱮ ᱵᱷᱟᱜᱮ ᱠᱟᱹᱢᱤ ᱤᱡ ᱨᱟᱡᱟᱣᱟᱜ ᱡᱤᱣᱤ ᱱᱚᱥᱴᱚ ᱠᱷᱚᱱ ᱵᱟᱧᱪᱟᱣᱤᱡ ᱨᱮᱱ ᱠᱟᱨᱚᱱ ᱢᱚᱨᱫᱮᱠᱮ ᱛᱟᱦᱮᱸ ᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱨ ᱤᱱᱟᱹ ᱛᱟᱭᱚᱢ ᱚᱱᱟᱴᱟᱜ ᱜᱷᱚᱴᱱᱟ ᱚᱠᱟᱴᱟᱜ ᱜᱷᱚᱴᱟᱣ ᱦᱮᱡ ᱠᱟᱱ ᱛᱟᱦᱮᱸ ᱠᱟᱱᱟ, ᱚᱱᱟ ᱵᱤᱥᱛᱟᱨ ᱵᱷᱟᱵᱮ ᱨᱟᱡᱟ ᱫᱚ ᱮᱥᱛᱮᱨ ᱨᱟᱡᱟᱭ ᱞᱟᱹᱭ ᱟᱫᱮᱭᱟ᱾ ᱟᱨ ᱞᱟᱹᱭ ᱛᱟᱭᱚᱢ ᱜᱮ ᱢᱮᱱᱮᱫᱟ, ᱚᱠᱚᱭᱴᱟᱜ ᱯᱚᱱᱛᱷᱟᱣ ᱠᱟᱜ ᱱᱚᱝᱠᱟᱱ ᱵᱟᱹᱲᱤᱡ ᱠᱟᱹᱢᱤ ᱫᱚ? ᱚᱠᱚᱭᱴᱟᱜ ᱠᱟᱱᱟᱭ? ᱚᱠᱚᱭᱴᱟᱜ ᱠᱟᱹᱢᱤ ᱦᱚᱪᱚᱭᱮᱫᱟ ᱱᱚᱣᱟ ᱠᱚᱫᱚ? ᱪᱮᱫᱟᱜ ᱭᱟᱹᱦᱩᱫᱤ ᱠᱚ ᱱᱚᱥᱴᱚ ᱞᱟᱹᱜᱤᱫ ᱯᱚᱱᱛᱷᱟᱣ ᱠᱟᱫᱟ? ᱚᱠᱚᱭᱴᱟᱜ ᱱᱚᱣᱟ ᱫᱚ ᱭᱩᱠᱛᱤ ᱵᱮᱱᱟᱣ ᱠᱮᱫᱟ? ᱟᱨ ᱩᱱᱤ ᱮᱥᱛᱮᱨᱮ ᱢᱮᱱ ᱠᱮᱫᱟ, ᱮ ᱨᱟᱡᱟ, ᱩᱱᱤ ᱟᱢ ᱯᱷᱮᱰᱮ ᱛᱤᱸᱜᱩ ᱟᱠᱟᱱ ᱩᱱᱤ ᱦᱟᱢᱟᱱ ᱜᱮ ᱱᱚᱣᱟ ᱭᱩᱠᱛᱤ ᱵᱮᱱᱟᱣ ᱠᱟᱜᱼᱟ᱾ ᱠᱷᱟᱱ ᱜᱮ ᱨᱟᱡᱟᱣᱟᱜ ᱯᱤᱛ ᱫᱚ ᱪᱟᱲᱦᱟᱣᱮᱱ ᱛᱟᱭᱟ, ᱨᱟᱸᱜᱟᱣ ᱦᱮᱡ ᱟᱫᱮᱭᱟ᱾ ᱟᱨ ᱩᱥᱟᱹᱨᱟ ᱜᱮ ᱨᱟᱡᱟ ᱫᱚ ᱚᱸᱰᱮ ᱠᱷᱚᱱᱮ ᱵᱮᱨᱮᱫ ᱮᱱᱟ, ᱚᱱᱟ ᱵᱷᱚᱡᱽ ᱠᱷᱚᱱᱮ ᱵᱮᱨᱮᱫ ᱮᱱᱟ᱾ ᱟᱨ ᱩᱱᱤ ᱫᱚ ᱟᱭᱟᱜ, ᱪᱮᱫ ᱠᱚ ᱢᱮᱛᱟᱜᱼᱟ, ᱚᱱᱟ ᱵᱟᱜᱽᱣᱟᱱ ᱵᱟᱲᱤ ᱥᱮᱫ ᱪᱟᱞᱟᱣ ᱮᱱᱟ᱾ ᱟᱨ ᱚᱱᱛᱮ ᱪᱟᱞᱟᱣ ᱮᱱ ᱠᱷᱟᱱ ᱜᱮ ᱦᱟᱢᱟᱱᱮ ᱵᱩᱡᱷᱟᱹᱣ ᱠᱮᱫᱟ, ᱱᱩᱭ ᱨᱟᱡᱟ ᱫᱚ ᱱᱤᱛᱚᱜ ᱫᱚ ᱮᱫᱽᱨᱮ ᱮᱱᱟ, ᱟᱨ ᱱᱤᱛᱚᱜ ᱤᱧᱟᱹᱜ ᱫᱚ ᱤᱠᱟᱹ ᱫᱚ ᱵᱟᱹᱱᱩᱜᱼᱟ᱾ ᱚᱱᱛᱮ ᱠᱷᱚᱱᱮ ᱨᱩᱣᱟᱹᱲ ᱦᱮᱡ ᱮᱱᱟ ᱟᱨ ᱦᱟᱢᱟᱱ ᱠᱚ ᱥᱟᱵ ᱠᱮᱫᱮᱭᱟ᱾ ᱟᱨ ᱚᱱᱟᱨᱮ ᱡᱚᱛᱚ ᱟᱛᱟ ᱯᱟᱛᱟ ᱠᱚ ᱵᱟᱰᱟᱭ ᱠᱮᱫᱟ ᱡᱮ ᱦᱟᱢᱟᱱ, ᱨᱟᱡᱟᱭ ᱵᱟᱰᱟᱭ ᱠᱮᱫᱟ, ᱦᱟᱢᱟᱱ ᱫᱚ ᱢᱚᱨᱫᱮᱠᱮ ᱟᱠᱟᱭ ᱞᱟᱹᱜᱤᱫ ᱟᱭᱟᱜ ᱚᱲᱟᱜ ᱯᱷᱮᱰ ᱨᱮ ᱟᱹᱰᱤ ᱩᱥᱩᱞ ᱠᱷᱩᱱᱴᱤ ᱪᱤᱠᱟ ᱦᱚᱪᱚ ᱠᱟᱜᱼᱟᱭ᱾ ᱨᱟᱡᱟᱭ ᱢᱮᱱ ᱠᱮᱫᱟ, ᱚᱱᱟ ᱞᱟᱹᱜᱤᱫ ᱟᱡ ᱜᱮ ᱪᱤᱠᱟ ᱠᱟᱭ ᱯᱮ᱾ ᱟᱭᱟᱜ ᱜᱷᱟᱨᱚᱸᱡᱽ ᱫᱩᱣᱟᱹᱨ ᱨᱮᱱ ᱡᱚᱛᱚ ᱠᱚ ᱩᱱᱠᱩ ᱫᱚ ᱱᱚᱥᱴᱚ ᱪᱟᱵᱟ ᱩᱛᱟᱹᱨ ᱠᱚᱯᱮ, ᱟᱨ ᱡᱮᱢᱚᱱ ᱚᱠᱚᱭ ᱟᱞᱚ ᱠᱚ ᱛᱟᱦᱮᱱ᱾ ᱫᱟᱲᱮᱭᱟᱠᱚ᱾ ᱩᱯᱟᱹᱥ ᱨᱮᱭᱟᱜ ᱠᱟᱨᱚᱱ ᱫᱚ ᱚᱱᱟ ᱠᱟᱱ ᱜᱮᱭᱟ᱾ ᱛᱤᱱᱟᱹᱜ ᱠᱚ 3 ᱫᱤᱱ ᱠᱚ ᱠᱚᱭ ᱠᱮᱫᱟ, ᱮᱠᱮᱱ ᱞᱟᱡ ᱠᱚ ᱛᱟᱦᱮᱸᱭᱮᱱᱟ, ᱟᱠᱚᱣᱟᱜ ᱦᱚᱲᱢᱚ ᱠᱚ ᱠᱚᱵᱚᱡ ᱠᱮᱫᱟ, ᱤᱥᱥᱚᱨ ᱴᱷᱮᱱ ᱠᱚ ᱫᱩᱲᱩᱵ ᱮᱱᱟ, ᱩᱱᱠᱩᱣᱟᱜ ᱡᱤᱣᱤ ᱱᱚᱥᱴᱚᱜ ᱠᱷᱚᱱ ᱵᱟᱧᱪᱟᱣ ᱨᱮ ᱵᱚᱫᱚᱞ ᱦᱮᱡ ᱮᱱᱟ᱾ ᱦᱟᱞᱮᱞᱩᱭᱟ, ᱦᱟᱞᱮᱞᱩᱭᱟ᱾ ᱤᱱᱟᱹ ᱛᱟᱭᱚᱢ ᱪᱮᱫ ᱦᱩᱭᱱᱟ? ᱯᱷᱟᱥᱴᱤᱝ ᱨᱮᱭᱟᱜ ᱠᱩᱲᱟᱹᱭ, ᱯᱷᱟᱥᱴᱤᱝ ᱨᱮᱭᱟᱜ ᱫᱟᱲᱮ ᱧᱮᱞ ᱯᱮ ᱪᱮᱫ ᱦᱩᱭᱱᱟ᱾ ᱧᱮᱞ ᱯᱮ, ᱚᱠᱟᱴᱟᱜ ᱱᱤᱦᱟᱹᱛ ᱢᱚᱨᱫᱮᱠᱟᱭ ᱦᱩᱭᱩᱜ ᱠᱟᱱ ᱛᱟᱦᱮᱸ ᱠᱟᱱ, ᱟᱨ ᱚᱱᱟ ᱱᱤᱦᱟᱹᱛ ᱡᱟᱭᱜᱟ ᱨᱮ ᱢᱚᱨᱫᱮᱠᱟᱭ ᱫᱚ ᱢᱟᱱ ᱥᱚᱱᱢᱟᱱᱮ ᱧᱟᱢ ᱠᱮᱫᱟ᱾ ᱦᱟᱞᱮᱞᱩᱭᱟ᱾ ᱩᱱᱤ ᱢᱚᱡᱽ ᱫᱟᱹᱲᱦᱤ ᱠᱚᱛᱮ ᱠᱚ ᱫᱟᱹᱲᱦᱤ ᱠᱮᱫᱮᱭᱟ, ᱢᱚᱡᱽ ᱢᱩᱫᱟᱹᱢ ᱠᱚ ᱦᱚᱨᱚᱜ ᱟᱫᱮᱭᱟ, ᱢᱚᱡᱽ ᱯᱳᱥᱟᱠ ᱠᱚ ᱦᱚᱨᱚᱜ ᱟᱫᱮᱭᱟ, ᱟᱨ ᱟᱹᱰᱤ ᱢᱚᱡᱽ ᱩᱱᱤ ᱠᱚ ᱥᱟᱯᱲᱟᱣ ᱠᱮᱫᱮᱭᱟ, ᱟᱨ ᱢᱚᱡᱽ ᱫᱟᱢᱟᱱ ᱥᱟᱫᱚᱢ ᱨᱮᱠᱚ ᱫᱮᱡ ᱠᱮᱫᱮᱭᱟ, ᱟᱨ ᱠᱚ ᱟᱥᱮᱱ ᱟᱹᱪᱩᱨ ᱠᱮᱫᱮᱭᱟ ᱡᱮ ᱩᱱᱤ ᱵᱷᱟᱹᱜᱤ ᱠᱟᱹᱢᱤ ᱞᱮᱫ ᱨᱮᱭᱟᱜ ᱢᱤᱫᱴᱮᱱ ᱤᱛᱤᱦᱟᱥ ᱫᱚᱦᱲᱟᱭᱮᱱᱟ, ᱟᱨ ᱚᱱᱟᱨᱮ ᱢᱟᱱ ᱥᱚᱱᱢᱟᱱ ᱩᱱᱤ ᱫᱚᱭ ᱧᱟᱢ ᱠᱮᱫᱟ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱯᱨᱚᱵᱷᱩ ᱴᱷᱮᱱ ᱫᱩᱲᱩᱵ ᱮᱢ ᱪᱮᱫ ᱠᱮᱫ, ᱟᱢᱟᱜ ᱯᱚᱡᱤᱥᱚᱱ ᱫᱚ ᱞᱟᱛᱟᱨ ᱫᱚ ᱵᱟᱝ ᱛᱟᱦᱮᱱᱟ, ᱪᱮᱛᱟᱱ ᱨᱮ ᱦᱤᱡᱩᱜᱼᱟ᱾ ᱯᱨᱚᱵᱷᱩ ᱴᱷᱮᱱ ᱫᱩᱲᱩᱵ ᱮᱢ ᱪᱮᱫ ᱠᱮᱫ, ᱛᱚᱵᱮ ᱟᱢᱟᱜ ᱥᱚᱢᱚᱥᱥᱟ ᱫᱚ ᱟᱢ ᱫᱚ ᱵᱟᱢ ᱞᱟᱹᱲᱦᱟᱹᱭᱟ, ᱤᱥᱚᱨᱮ ᱞᱟᱹᱲᱦᱟᱹᱭᱟ᱾ ᱤᱥᱚᱨ ᱴᱷᱮᱱ ᱫᱩᱲᱩᱵ ᱮᱢ ᱪᱮᱫ ᱠᱮᱫ, ᱚᱠᱟᱴᱟᱜ ᱥᱚᱢᱚᱥᱥᱟ ᱟᱢ ᱞᱟᱹᱜᱤᱫ ᱪᱟᱞᱟᱜ ᱠᱟᱱ ᱵᱷᱤᱛᱤᱨ ᱵᱷᱤᱛᱤᱨ ᱛᱮ, ᱚᱱᱟ ᱫᱚ ᱩᱡᱟᱜᱟᱨ ᱥᱚᱫᱚᱨᱮ ᱦᱤᱡᱩᱜᱼᱟ ᱟᱨ ᱤᱥᱚᱨ ᱟᱢ ᱞᱟᱹᱜᱤᱫ ᱞᱟᱹᱲᱦᱟᱹᱭᱟ᱾ ᱟᱢᱮᱱ᱾ ᱟᱢᱮᱱ᱾ ᱩᱯᱟᱹᱥ ᱨᱮᱭᱟᱜ ᱫᱟᱲᱮ ᱫᱚ ᱚᱱᱟ ᱠᱟᱱᱟ᱾ ᱡᱤᱞ ᱞᱮᱠᱟᱛᱮᱢ ᱠᱚᱥᱴᱚᱜ ᱠᱟᱱᱟ, ᱢᱮᱱᱠᱷᱟᱱ ᱵᱷᱤᱛᱨᱤ ᱦᱚᱲ ᱫᱚᱭ ᱢᱚᱡᱽᱵᱩᱛᱚᱜ ᱠᱟᱱᱟ᱾ ᱟᱢᱮᱱ᱾ ᱩᱯᱟᱹᱥ ᱨᱮ ᱯᱮᱭᱟ ᱠᱟᱹᱢᱤ ᱦᱩᱭᱩᱜᱼᱟ ᱢᱚᱡᱽ ᱛᱮ᱾ ᱦᱟᱞᱮᱞᱩᱭᱟ᱾ ᱦᱟᱞᱮᱞᱩᱭᱟ᱾ ᱚᱱᱟ ᱧᱮᱞ ᱯᱮ, ᱛᱤᱱᱟᱹᱜ ᱠᱟᱹᱢᱤ? ᱯᱮᱭᱟ ᱠᱟᱹᱢᱤ᱾ ᱢᱚᱡᱽ ᱛᱮ ᱦᱩᱭᱩᱜᱼᱟ ᱯᱮᱭᱟ ᱠᱟᱹᱢᱤ᱾ ᱟᱫᱚ ᱯᱟᱹᱦᱤᱞ ᱠᱟᱹᱢᱤ, ᱟᱢ ᱟᱢᱟᱜ ᱦᱚᱲᱢᱚ ᱡᱚᱛᱚ ᱞᱮᱠᱟᱱᱟᱜ ᱵᱟᱹᱲᱤᱡ ᱵᱤᱪᱟᱨ ᱫᱷᱟᱨᱟ ᱠᱚ ᱚᱱᱟᱢ ᱠᱚᱵᱚᱡ ᱪᱟᱵᱟᱭᱮᱫᱟ, ᱠᱚᱱᱴᱨᱳᱞ ᱫᱟᱢ, ᱰᱟᱱᱴᱟ ᱨᱮ ᱦᱤᱡᱩᱜ ᱠᱟᱱᱟ, ᱦᱮᱸ ᱥᱮ ᱵᱟᱝ? ᱰᱟᱱᱴᱟ ᱨᱮ ᱦᱤᱡᱩᱜ ᱠᱟᱱᱟ ᱩᱯᱟᱹᱥ᱾ ᱯᱮ ᱱᱚᱢᱵᱚᱨ, ᱟᱢᱟᱜ ᱦᱚᱲᱢᱚ ᱨᱮᱭᱟᱜ ᱵᱟᱦᱨᱮ ᱵᱷᱤᱛᱨᱤ ᱨᱮᱭᱟᱜ ᱡᱚᱛᱚ ᱥᱟᱱᱟ ᱯᱷᱟᱱᱟ ᱠᱚ, ᱚᱱᱟ ᱫᱚ ᱵᱟᱹᱭ ᱵᱟᱹᱭ ᱛᱮ ᱠᱚᱱᱴᱨᱳᱞ ᱦᱤᱡᱩᱜ ᱠᱟᱱᱟ, ᱰᱟᱱᱴᱟ ᱨᱮ ᱦᱤᱡᱩᱜ ᱠᱟᱱᱟ᱾ ᱯᱮ ᱱᱚᱢᱵᱚᱨ᱾ ᱫᱚᱥᱟᱨ ᱱᱚᱢᱵᱚᱨ, ᱯᱷᱟᱥᱴᱤᱝ ᱨᱮᱭᱟᱜ ᱞᱟᱵᱷ᱾ ᱫᱚᱥᱟᱨ ᱱᱚᱢᱵᱚᱨ, ᱟᱢᱟᱜ ᱤᱥᱥᱚᱨ ᱟᱨ ᱟᱵᱮᱱ ᱛᱟᱞᱟ ᱨᱮᱭᱟᱜ ᱜᱮᱦᱨᱟ ᱥᱚᱢᱵᱚᱱᱫᱷ, ᱚᱱᱟ ᱫᱚ ᱟᱹᱰᱤ ᱢᱚᱡᱽᱵᱩᱛ ᱛᱮ ᱦᱩᱭᱩᱜ ᱠᱟᱱᱟ᱾ ᱦᱟᱞᱮᱞᱩᱭᱟ᱾ ᱟᱹᱰᱤ ᱢᱚᱡᱽᱵᱩᱛ᱾ ᱱᱚᱣᱟ ᱫᱚ ᱢᱚᱨᱫᱮᱠᱟᱭ ᱵᱚᱱ ᱠᱩᱞᱤᱭᱮᱭᱟ ᱱᱟᱦᱟᱜ, ᱮᱥᱛᱮᱨ ᱵᱚᱱ ᱠᱩᱞᱤᱭᱮᱭᱟ ᱪᱮᱫ ᱦᱩᱭ ᱠᱟᱱᱟ ᱢᱮᱱᱛᱮ᱾ ᱦᱟᱞᱮᱞᱩᱭᱟ᱾ ᱦᱟᱞᱮᱞᱩᱭᱟ᱾ ᱢᱤᱫ ᱫᱤᱱ ᱵᱚᱱ ᱪᱟᱞᱟᱜᱼᱟ, ᱵᱚᱱ ᱧᱟᱯᱟᱢ ᱠᱟᱛᱮ ᱵᱚᱱ ᱠᱩᱞᱤᱭᱮᱭᱟ ᱱᱟᱦᱟᱜ᱾ ᱫᱤᱥᱟᱹ ᱠᱟᱜ ᱯᱮ, ᱴᱷᱤᱠ ᱜᱮᱭᱟ? ᱦᱮᱸ, ᱟᱨ ᱵᱚᱱ ᱠᱩᱞᱤᱭᱮᱭᱟ᱾ ᱟᱹᱰᱤ ᱢᱚᱡᱽᱵᱩᱛ ᱥᱚᱢᱵᱚᱱᱫᱷ᱾ ᱛᱮᱥᱟᱨ ᱱᱚᱢᱵᱚᱨ, ᱟᱢ ᱨᱮ ᱢᱮᱱᱟᱭ ᱵᱷᱤᱛᱨᱤ ᱦᱚᱲ᱾ ᱢᱮᱱ ᱯᱮ, ᱤᱧ ᱨᱮ ᱢᱮᱱᱟᱭ ᱵᱷᱤᱛᱨᱤ ᱦᱚᱲ᱾ ᱤᱧ ᱨᱮ ᱢᱮᱱᱟᱭ ᱵᱷᱤᱛᱨᱤ ᱦᱚᱲ᱾ ᱤᱧ ᱨᱮ ᱢᱮᱱᱟᱭ ᱵᱷᱤᱛᱨᱤ ᱦᱚᱲ᱾ ᱩᱱᱤ ᱫᱚᱭ ᱥᱴᱨᱚᱝ ᱤᱫᱤᱜ ᱠᱟᱱᱟ᱾ ᱩᱱᱤ ᱵᱷᱤᱛᱤᱨ ᱦᱚᱲ ᱫᱚ ᱪᱤᱠᱟᱹᱜ ᱠᱟᱱᱟᱭ? ᱫᱟᱲᱮᱜ ᱠᱟᱱᱟᱭ, ᱫᱟᱲᱮᱜ ᱠᱟᱱᱟᱭ᱾ ᱟᱨ ᱩᱱᱤ ᱫᱚ ᱦᱟᱢᱮᱥᱟ ᱱᱚᱣᱟ ᱡᱤᱞ ᱪᱮᱛᱟᱱ ᱨᱮ ᱡᱤᱛᱟᱹᱣᱮ ᱧᱟᱢ ᱤᱫᱤᱭᱟ᱾ ᱦᱟᱞᱮᱞᱩᱭᱟ᱾ ᱮᱱᱛᱮ ᱵᱟᱨᱭᱟ ᱜᱮᱭᱟ ᱠᱤᱱ ᱛᱚ, ᱯᱚᱞᱩᱥᱮ ᱢᱮᱱᱫᱟ, ᱡᱤᱞ ᱟᱨ ᱡᱤᱣᱤ ᱠᱤᱱ ᱪᱤᱠᱟᱹᱜ ᱠᱟᱱᱟ? ᱞᱟᱹᱲᱦᱟᱹᱭ ᱫᱚ ᱵᱟᱝ, ᱛᱤᱸᱜᱩ ᱮᱯᱮᱥᱮᱫ ᱠᱟᱱᱟ ᱠᱤᱱ, ᱵᱤᱨᱳᱫᱷᱤ ᱜᱮᱭᱟ ᱠᱤᱱ, ᱩᱱᱠᱤᱱ ᱫᱚ ᱵᱟᱹᱠᱤᱱ ᱛᱤᱸᱜᱩ ᱢᱤᱫᱚᱜᱼᱟ᱾ ᱦᱮᱸ, ᱡᱤᱣᱤ ᱢᱤᱫ ᱱᱟᱠᱷᱟᱭ ᱴᱟᱱᱟᱜᱼᱟ ᱟᱨ ᱡᱤᱞ ᱢᱤᱫ ᱱᱟᱠᱷᱟᱭ ᱴᱟᱱᱟᱜᱼᱟ᱾ ᱩᱱᱠᱤᱱ ᱢᱤᱫ ᱛᱮ ᱵᱟᱝ ᱠᱟᱱᱟ ᱠᱤᱱ᱾ ᱧᱩᱛ ᱟᱨ ᱢᱟᱨᱥᱟᱞ ᱫᱚ ᱢᱤᱫ ᱛᱮ ᱛᱟᱦᱮᱱᱟ? ᱵᱟᱝ ᱛᱟᱦᱮᱱᱟ᱾ ᱥᱩᱱᱩᱢ ᱟᱨ ᱫᱟᱜ ᱢᱤᱫ ᱛᱮ ᱛᱟᱦᱮᱱᱟ? ᱵᱟᱝ ᱛᱟᱦᱮᱱᱟ᱾ ᱟᱯᱟᱱ ᱟᱹᱯᱤᱱ ᱜᱮ ᱛᱟᱦᱮᱱᱟ᱾ ᱛᱮᱦᱮᱧ ᱡᱤᱞ ᱟᱨ ᱡᱤᱣᱤ ᱦᱚᱸ ᱚᱱᱠᱟ ᱠᱟᱱ ᱜᱮᱭᱟ᱾ ᱞᱟᱹᱲᱦᱟᱹᱭ ᱠᱚ, ᱩᱯᱟᱹᱥ ᱫᱚ ᱚᱱᱠᱟᱱᱟᱜ ᱠᱟᱱᱟ ᱡᱮ ᱟᱢᱟᱜ ᱦᱚᱲᱢᱚ ᱦᱟᱹᱴᱤᱧ ᱨᱮᱭᱟᱜ ᱡᱚᱛᱚ ᱥᱟᱱᱟ ᱠᱚᱢ ᱜᱚᱡ ᱪᱟᱵᱟᱭᱮᱫᱟ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱦᱟᱞᱮᱞᱩᱭᱟ᱾ ᱢᱟ, ᱚᱠᱟᱴᱟᱜ ᱦᱟᱨᱟᱢ ᱵᱩᱡᱷᱟᱹᱣ ᱫᱟ? ᱟᱢᱟᱜ ᱢᱮᱫ ᱨᱮᱭᱟᱜ ᱥᱟᱱᱟ, ᱡᱤᱞ ᱨᱮᱭᱟᱜ ᱥᱟᱱᱟ ᱨᱮ ᱡᱟᱦᱟᱸᱴᱟᱜ ᱟᱢ ᱦᱟᱨᱟᱢ ᱵᱩᱡᱷᱟᱹᱣ ᱫᱟ, ᱩᱯᱟᱹᱥ ᱨᱮ ᱫᱩᱲᱩᱵᱚᱜ ᱢᱮ᱾ ᱩᱯᱟᱹᱥ ᱨᱮ ᱫᱩᱲᱩᱵᱚᱜ ᱢᱮ᱾ ᱟᱢ ᱠᱚᱵᱚᱡ ᱛᱮᱦᱚᱸ ᱠᱚᱵᱚᱡᱚᱜᱼᱟ᱾ ᱟᱨ ᱚᱱᱟ ᱛᱮᱜᱮ ᱯᱚᱞᱩᱥ ᱢᱮᱱᱫᱟ, ᱟᱯᱮᱭᱟᱜ ᱫᱷᱟᱹᱨᱛᱤ ᱨᱮᱭᱟᱜ ᱦᱚᱲᱢᱚ ᱦᱟᱹᱴᱤᱧ ᱪᱤᱠᱟᱹᱭ ᱛᱟᱯᱮ? ᱠᱮᱥᱮ ᱢᱟᱨᱩ, ᱠᱮᱥᱮᱢ ᱜᱚᱡ ᱛᱟᱢᱟ, ᱪᱮᱫ ᱞᱮᱠᱟᱛᱮᱢ ᱜᱚᱡ ᱛᱟᱢᱟ? ᱩᱯᱟᱹᱥ ᱪᱮᱫ ᱢᱮ᱾ ᱦᱟᱞᱮᱞᱩᱭᱟ᱾ ᱟᱨ ᱩᱱ ᱚᱠᱛᱮ ᱨᱮ ᱮᱥᱛᱮᱨ ᱟᱨ ᱢᱚᱨᱫᱮᱠᱮ ᱢᱟᱨᱟᱝ ᱡᱤᱛᱟᱹᱣ ᱠᱚ ᱧᱟᱢ ᱠᱮᱫᱟ᱾ ᱟᱨ ᱛᱟᱭᱚᱢ ᱛᱮ ᱚᱱᱟ ᱪᱤᱴᱷᱤ ᱫᱚ ᱚᱠᱟᱴᱟᱜ ᱯᱟᱥᱱᱟᱣ ᱞᱮᱱᱟ, ᱚᱱᱟ ᱫᱚ ᱟᱨᱦᱚᱸ ᱨᱟᱯᱷᱟ ᱫᱟᱯᱷᱟᱭᱮᱱᱟ, ᱪᱟᱵᱟᱭᱮᱱᱟ᱾ ᱚᱱᱟ ᱫᱚ ᱢᱤᱫ ᱢᱟᱴ ᱠᱟᱛᱮ ᱱᱟᱣᱟᱱᱟᱜ ᱪᱤᱴᱷᱤ ᱤᱥᱩᱭᱮᱱᱟ᱾ ᱟᱨ ᱚᱱᱟ ᱫᱚ ᱱᱚᱣᱟ ᱜᱮ ᱦᱩᱭᱱᱟ, ᱢᱤᱫᱴᱮᱱ ᱭᱟᱹᱦᱩᱫᱤ ᱦᱚᱸ ᱵᱟᱝ ᱫᱷᱚᱝᱥᱚᱜ ᱡᱚᱲᱟ, ᱱᱚᱥᱴᱚᱜ ᱡᱚᱲᱟ, ᱟᱨ ᱡᱮᱢᱚᱱ ᱡᱚᱛᱚ ᱭᱟᱹᱦᱩᱫᱤ ᱥᱮᱯ ᱠᱚ ᱛᱟᱦᱮᱱ, ᱟᱨ ᱩᱱᱠᱩ ᱦᱚᱸ ᱱᱚᱸᱰᱮᱱᱟᱜ ᱪᱮᱫ ᱞᱮᱠᱟ ᱟᱵᱚ ᱢᱮᱱᱟᱜ ᱵᱚᱱᱟ, ᱚᱱᱠᱟ ᱜᱮ ᱱᱩᱠᱩ ᱦᱚᱸᱠᱚ ᱛᱟᱦᱮᱸ ᱫᱟᱲᱮᱭᱟᱜᱼᱟ᱾ ᱦᱟᱞᱮᱞᱩᱭᱟ᱾ ᱫᱩᱲᱤᱭᱟᱹ ᱠᱚ, ᱱᱚᱣᱟ ᱠᱟᱱᱟ ᱵᱤᱥᱚᱭ ᱫᱚ᱾ ᱛᱮᱦᱮᱧ ᱟᱵᱚ ᱦᱚᱸ ᱮᱠᱴᱤ ᱨᱮᱵᱚᱱ ᱧᱟᱢ ᱟᱠᱟᱫᱟ᱾ ᱦᱟᱞᱮᱞᱩᱭᱟ᱾ ᱮᱥᱛᱮᱨ ᱨᱟᱡᱟ ᱴᱷᱮᱱ ᱮᱠᱴᱤ ᱛᱟᱦᱮᱸ ᱠᱟᱱᱟ, ᱢᱮᱱᱠᱷᱟᱱ ᱚᱱᱟ ᱮᱠᱴᱤ ᱫᱚ ᱮᱥᱛᱮᱨ ᱮ ᱵᱟᱰᱟᱭ ᱠᱟᱱ ᱛᱟᱦᱮᱸ ᱠᱟᱱᱟ, ᱮᱠᱴᱤ ᱪᱤᱠᱟ ᱦᱩᱭᱩᱜᱼᱟ? ᱵᱮᱵᱚᱦᱟᱨ ᱦᱩᱭᱩᱜᱼᱟ᱾ ᱟᱨ ᱮᱥᱛᱮᱨ ᱦᱚᱸ ᱟᱭᱟᱜ ᱮᱠᱴᱤ ᱪᱤᱠᱟ ᱠᱮᱫᱟᱭ? ᱵᱮᱵᱚᱦᱟᱨ ᱠᱮᱫᱟᱭ᱾ ᱟᱨ ᱚᱱᱟᱨᱮ ᱞᱟᱵᱷ ᱦᱩᱭᱱᱟ᱾ ᱦᱟᱞᱮᱞᱩᱭᱟ᱾ ᱟᱢᱮᱢ ᱛᱷᱤᱨ ᱠᱚᱜ ᱠᱷᱟᱡ ᱦᱩᱭᱩᱜ ᱜᱮᱭᱟ? ᱵᱟᱝ ᱦᱩᱭᱩᱜᱼᱟ᱾ ᱢᱟ ᱢᱤᱫ ᱦᱚᱲᱮ ᱞᱟᱸᱜᱟ ᱪᱟᱵᱟ ᱦᱚᱪᱚ ᱠᱟᱫᱟ ᱥᱚᱭᱛᱟᱱ ᱴᱷᱮᱱ, ᱢᱟ ᱛᱷᱤᱨ ᱠᱚᱜ ᱢᱮ᱾ ᱤᱥᱥᱚᱨ ᱫᱚ ᱟᱵᱚ ᱴᱷᱮᱱ ᱠᱟᱛᱷᱟᱭ ᱮᱢ ᱠᱟᱱᱟ᱾ ᱟᱨ ᱚᱱᱟ ᱛᱮᱜᱮ ᱠᱟᱛᱷᱟ ᱛᱮ ᱠᱟᱛᱷᱟ ᱟᱵᱚ ᱵᱚᱱ ᱥᱟᱵ ᱛᱤᱭᱳᱜ ᱠᱟᱱᱟ᱾ ᱦᱟᱞᱮᱞᱩᱭᱟ᱾ ᱦᱟᱹᱛᱤ ᱫᱚ ᱦᱟᱹᱛᱤ ᱪᱤᱠᱟ ᱠᱚᱣᱟ ᱠᱚ? ᱥᱟᱵ ᱠᱚᱣᱟ ᱠᱚ᱾ ᱚᱱᱠᱟ ᱜᱮ ᱟᱵᱚ ᱦᱚᱸ ᱠᱟᱛᱷᱟ ᱛᱮ ᱠᱟᱛᱷᱟ᱾ ᱚᱱᱟ ᱛᱮᱜᱮ ᱡᱤᱥᱩ ᱫᱚ ᱯᱟᱛᱨᱟᱥ ᱮ ᱢᱮᱛᱟᱭ ᱠᱟᱱᱟ, "ᱮ ᱯᱟᱛᱨᱟᱥ, ᱤᱧ ᱫᱚ ᱦᱚᱲ ᱥᱟᱥᱟᱵ ᱪᱤᱠᱟᱧ ᱵᱮᱱᱟᱣ ᱢᱮᱭᱟ? ᱠᱮᱴᱟᱧ ᱵᱮᱱᱟᱣ ᱢᱮᱭᱟ᱾ ᱩᱱᱟᱹᱜ ᱫᱤᱱ ᱢᱟ ᱡᱷᱟᱹᱞᱤ ᱛᱮ ᱦᱟᱹᱠᱩᱢ ᱥᱟᱵ ᱠᱮᱫ ᱠᱚᱣᱟ, ᱱᱤᱛᱚᱜ ᱦᱚᱲ ᱥᱟᱵ ᱤᱧ ᱵᱮᱱᱟᱣ ᱢᱮᱭᱟ᱾ ᱟᱨ ᱪᱮᱫ ᱞᱮᱠᱟ ᱡᱷᱟᱹᱞᱤ ᱢᱟ ᱵᱟᱹᱱᱩᱜ, ᱛᱚᱵᱮ ᱚᱱᱟ ᱡᱷᱟᱹᱞᱤ ᱫᱚ ᱤᱧ ᱜᱤᱧ ᱛᱤᱧ ᱢᱟ ᱱᱟᱦᱟᱜ ᱤᱧ ᱵᱟᱰᱟᱭᱟ᱾" ᱦᱟᱞᱮᱞᱩᱭᱟ᱾ ᱡᱟᱞᱟᱯᱩᱨᱤ ᱨᱮᱱᱟᱜ ᱡᱷᱟᱹᱞᱤ ᱵᱟᱥᱟ ᱢᱟ ᱟᱞᱜᱟ ᱜᱮ, ᱢᱮᱱᱠᱷᱟᱱ ᱱᱚᱰᱮᱱ ᱦᱚᱲ ᱥᱟᱵ ᱡᱷᱟᱹᱞᱤ ᱫᱚ ᱤᱧ ᱵᱟᱰᱟᱭᱟ, ᱤᱧ ᱵᱮᱱᱟᱣ ᱮᱢᱟᱢᱟ ᱱᱟᱦᱟᱜ᱾ ᱛᱮᱦᱮᱧ ᱫᱚ ᱚᱱᱠᱟᱱ ᱡᱷᱟᱹᱞᱤ ᱮᱢᱟᱣᱟᱫᱮᱭᱟ, ᱮᱠᱫᱚᱢ ᱢᱤᱫ ᱫᱷᱟᱠᱟ ᱨᱮ 3000 ᱦᱚᱲ ᱠᱚ ᱥᱟᱵ ᱧᱟᱢ ᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱛᱤᱱᱟᱹᱜ ᱦᱚᱲ ᱠᱚ ᱥᱟᱵ ᱧᱟᱢ ᱱᱟ? 3000᱾ ᱩᱱ ᱫᱚ ᱛᱷᱚᱲᱟ ᱜᱷᱟᱹᱲᱤᱡ ᱠᱟᱱ ᱜᱮ ᱟᱨᱦᱚᱸ ᱦᱮᱡ ᱮᱱᱟ 5000᱾ ᱦᱟᱞᱮᱞᱩᱭᱟ᱾ ᱟᱨ 5000 ᱠᱷᱚᱱ ᱞᱮᱠᱷᱟ ᱨᱮ ᱟᱨ ᱵᱟᱠᱚ ᱛᱤᱱᱟᱹᱜ ᱞᱮᱠᱷᱟ ᱵᱟᱲᱟᱭ ᱪᱟ, ᱦᱮᱸ ᱥᱮ ᱵᱟᱝ? ᱦᱚᱲ ᱠᱚ ᱵᱟᱹᱲᱛᱤ ᱞᱮᱠᱷᱟᱱ ᱚᱠᱚᱭᱴᱟᱜ ᱞᱮᱠᱷᱟᱭ ᱫᱚ ᱥᱟᱵ ᱠᱟᱭᱟ ᱪᱚ ᱚᱸᱰᱮ ᱫᱚ, ᱦᱮᱸ ᱥᱮ ᱵᱟᱝ? ᱛᱟᱭᱚᱢ ᱛᱮ ᱧᱮᱞ ᱵᱚᱱ, ᱟᱵᱚ ᱦᱚᱸᱵᱚᱱ ᱞᱮᱠᱷᱟ ᱧᱟᱢ ᱠᱟᱱᱟ᱾ ᱦᱟᱞᱮᱞᱩᱭᱟ᱾ ᱟᱵᱚ ᱦᱚᱸᱵᱚᱱ ᱞᱮᱠᱷᱟ ᱧᱟᱢ ᱠᱟᱱᱟ ᱥᱮ ᱵᱟᱝ? ᱟᱢᱮᱱ᱾ ᱧᱮᱞ ᱢᱮ, ᱪᱮᱫ ᱞᱮᱠᱟᱱ ᱡᱷᱟᱹᱞᱤᱭ ᱵᱮᱱᱟᱣ ᱫᱮᱭᱟ ᱭᱤᱥᱩ ᱢᱟᱹᱥᱤ ᱯᱟᱛᱨᱟᱥ ᱟᱨ ᱥᱟᱥᱟᱵ ᱞᱟᱹᱜᱤᱫ, ᱟᱵᱚ ᱦᱚᱸᱵᱚᱱ ᱧᱟᱢ ᱠᱟᱜᱼᱟ᱾ ᱟᱨ ᱚᱱᱟ ᱠᱟᱛᱷᱟ ᱫᱚ ᱱᱚᱜᱼᱚᱭ ᱟᱢ ᱴᱷᱮᱱ ᱢᱮᱱᱟᱜᱼᱟ, ᱟᱢ ᱨᱚᱲ ᱢᱮ, ᱟᱨ ᱦᱚᱲ ᱠᱚᱫᱚ ᱠᱚ ᱵᱚᱫᱚᱞ ᱪᱟᱞᱟᱜᱼᱟ, ᱯᱷᱮᱨᱟᱣ ᱪᱟᱞᱟᱜᱼᱟ᱾ ᱵᱤᱞᱚᱢ ᱦᱩᱭᱩᱜᱼᱟ, ᱢᱮᱱᱠᱷᱟᱱ ᱫᱷᱳᱠᱟ, ᱫᱮᱨᱤ ᱦᱩᱭ ᱫᱟᱲᱮᱭᱟᱜᱼᱟ, ᱢᱮᱱᱠᱷᱟᱱ ᱚᱱᱟ ᱨᱮᱭᱟᱜ ᱫᱷᱳᱠᱟ ᱫᱚ ᱵᱟᱝ᱾ ᱵᱟᱭᱵᱮᱞ ᱮ ᱢᱮᱱᱫᱟ, परमेश्वर का दृष्टि में जो भी काम देर हो सकता है, लेकिन अंधेर नहीं है। ᱵᱟᱝ ᱦᱩᱭᱩᱜᱼᱟ᱾ ᱞᱮᱠᱤᱱ ᱚᱱᱟ ᱛᱮᱜᱮ ᱫᱤᱥᱟᱹ ᱫᱚᱦᱚ ᱠᱟᱜ ᱯᱮ, ᱩᱯᱟᱹᱥ ᱨᱮ ᱯᱮᱭᱟ ᱠᱟᱹᱢᱤ ᱦᱟᱢᱮᱥᱟ ᱦᱩᱭᱩᱜᱼᱟ᱾ 1 ᱱᱚᱢᱵᱚᱨ, ᱟᱢᱟᱜ ᱡᱤᱞ ᱨᱮᱭᱟᱜ ᱥᱟᱢᱟᱝ ᱨᱮᱢ ᱡᱤᱛᱟᱹᱜᱼᱟ᱾ ᱟᱢᱮᱱ᱾ 2 ᱱᱚᱢᱵᱚᱨ, ᱟᱢᱟᱜ ᱨᱤᱞᱮᱥᱚᱱᱥᱤᱯ ᱢᱚᱡᱽᱵᱩᱛᱚᱜᱼᱟ᱾ ᱤᱥᱚᱨ ᱥᱚᱸᱜᱮ ᱟᱹᱰᱤ ᱛᱮ ᱤᱥᱚᱨᱮᱢ ᱵᱩᱡᱷᱟᱹᱣ ᱵᱷᱮᱜᱟᱨᱟ᱾ ᱦᱟᱞᱮᱞᱩᱭᱟ᱾ ᱟᱢᱮᱱ᱾ ᱛᱤᱥᱨᱟ ᱱᱚᱢᱵᱚᱨ, ᱟᱢ ᱨᱮ ᱢᱮᱱᱟᱭ ᱵᱷᱤᱛᱨᱤ ᱦᱚᱲ, ᱩᱱᱤᱭᱮ ᱢᱚᱡᱽᱵᱩᱛᱚᱜᱼᱟ, ᱫᱟᱲᱮᱜᱼᱟᱭ᱾ ᱩᱱᱤ ᱫᱟᱲᱮ ᱞᱮᱱᱠᱷᱟᱱ ᱜᱮ ᱛᱚ, ᱛᱟᱭᱚᱢ ᱛᱮ ᱟᱛᱢᱤᱠ ᱡᱤᱭᱚᱱ ᱨᱮᱢ ᱪᱤᱠᱟ ᱫᱟᱲᱮᱭᱟᱜ ᱠᱟᱱᱟ? ᱞᱟᱦᱟ ᱫᱟᱲᱮᱭᱟᱜ ᱠᱟᱱᱟ, ᱦᱟᱨᱟ ᱫᱟᱲᱮᱭᱟᱜ ᱠᱟᱱᱟ, ᱡᱤᱛᱟᱹᱣ ᱫᱟᱲᱮᱭᱟᱜ ᱠᱟᱱᱟ᱾ ᱟᱫᱚ ᱵᱟᱝ ᱞᱟᱵᱷ ᱜᱮᱭᱟ? ᱟᱨ ᱧᱮᱞ ᱯᱮ, ᱞᱟᱹᱲᱦᱟᱹᱭ ᱫᱚ ᱦᱟᱢᱮᱥᱟ ᱚᱠᱚᱭ ᱞᱟᱹᱲᱦᱟᱹᱭᱟ? ᱯᱨᱚᱵᱷᱩᱭ ᱞᱟᱹᱲᱦᱟᱹᱭᱟ᱾ ᱩᱯᱟᱹᱥ ᱨᱮ ᱟᱹᱰᱤ ᱫᱟᱲᱮ ᱢᱮᱱᱟᱜᱼᱟ ᱫᱩᱲᱤᱭᱟᱹ ᱠᱚ᱾ ᱩᱯᱟᱹᱥ ᱨᱮ ᱟᱹᱰᱤ ᱫᱟᱲᱮ ᱢᱮᱱᱟᱜᱼᱟ᱾ ᱢᱮᱱ ᱯᱮ, ᱟᱹᱰᱤ ᱫᱟᱲᱮ᱾ ᱟᱨ ᱚᱱᱟ ᱫᱟᱲᱮ ᱜᱮᱵᱚᱱ ᱚᱱᱩᱵᱷᱚᱵᱟ ᱱᱟᱦᱟᱜ 2025 ᱨᱮ᱾ ᱯᱮ ᱟᱴᱠᱟᱨᱟ ᱱᱟᱦᱟᱜ, ᱟᱴᱠᱟᱨ ᱯᱮ ᱱᱟᱦᱟᱜ᱾ ᱚᱱᱟ ᱛᱮᱜᱮ ᱱᱚᱣᱟ ᱫᱚ ᱢᱤᱫᱴᱮᱱ ᱤᱥᱚᱨᱟᱜ ᱢᱚᱦᱤᱢᱟ ᱨᱮᱭᱟᱜ ᱠᱟᱨᱚᱱ ᱦᱩᱭᱩᱜᱼᱟ᱾ ᱱᱚᱣᱟ ᱩᱯᱟᱹᱥ ᱫᱚ ᱢᱤᱫᱴᱮᱱ ᱤᱥᱚᱨᱟᱜ ᱢᱟᱨᱟᱝ ᱠᱟᱹᱢᱤ ᱠᱚ ᱯᱩᱨᱟᱹᱣ ᱨᱮᱭᱟᱜ ᱠᱟᱨᱚᱱ ᱦᱩᱭᱩᱜᱼᱟ᱾ ᱟᱢᱮᱱ᱾ ᱟᱨ ᱱᱚᱣᱟ ᱫᱚ ᱟᱵᱚᱣᱟᱜ 2025 ᱞᱟᱹᱜᱤᱫ ᱢᱤᱫᱴᱮᱱ ᱢᱟᱨᱟᱝ ᱮᱪᱤᱵᱷᱢᱮᱱᱴ ᱠᱟᱱᱟ᱾ ᱱᱚᱣᱟ ᱯᱮ ᱫᱤᱱ ᱨᱮ ᱩᱯᱟᱹᱥ ᱟᱨ ᱟᱹᱰᱤ ᱢᱟᱨᱟᱝ ᱛᱮ ᱤᱥᱚᱨᱟᱜ ᱥᱟᱱᱟ ᱯᱩᱨᱟᱹᱣ ᱞᱟᱹᱜᱤᱫ, ᱠᱟᱹᱞᱤᱥᱤᱭᱟ ᱥᱟᱹᱵᱤᱛᱚᱜ ᱞᱟᱹᱜᱤᱫ ᱢᱤᱫᱴᱮᱱ ᱞᱟᱲᱟᱣᱱᱟ ᱠᱟᱱᱟ᱾ ᱟᱢᱮᱱ᱾ ᱦᱟᱞᱮᱞᱩᱭᱟ᱾ ᱚᱱᱟ ᱰᱮᱴ ᱰᱮᱴ ᱜᱮ ᱡᱟᱭᱜᱟ, ᱡᱟᱣᱨᱤ ᱜᱮᱭᱟ ᱵᱚᱱ ᱡᱟᱭᱜᱟ, ᱢᱮᱱᱠᱷᱟᱱ ᱱᱚᱣᱟ ᱨᱮᱭᱟᱜ ᱴᱟᱣᱟᱨ ᱚᱠᱟᱴᱟᱜ ᱪᱟᱞᱟᱣ ᱠᱟᱱ, ᱱᱚᱣᱟ ᱴᱟᱣᱟᱨ ᱫᱚ ᱯᱩᱨᱟᱹ ᱱᱚᱣᱟ ᱴᱚᱴᱷᱟᱭ ᱵᱚᱫᱚᱞ ᱤᱫᱤᱭᱟ᱾ ᱟᱢᱮᱱ᱾ ᱚᱱᱟ ᱴᱟᱣᱟᱨ ᱫᱚ ᱟᱹᱰᱤ ᱢᱚᱡᱽᱵᱩᱛ ᱛᱮ ᱵᱮᱱᱟᱣ ᱠᱟᱱᱟ᱾ ᱟᱨ ᱚᱱᱟ ᱴᱟᱣᱟᱨ ᱵᱚᱞᱮ ᱟᱹᱰᱤ ᱥᱯᱤᱰ ᱛᱮ ᱦᱟᱱᱛᱮ ᱠᱷᱩᱱᱴᱤ ᱠᱚ ᱵᱤᱫ ᱪᱟᱞᱟᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱡᱤᱥᱟᱥ᱾ ᱟᱢᱮᱱ᱾ ᱟᱢᱮᱱ᱾ ᱢᱟᱹᱭᱢᱟ, ᱫᱩᱞᱟᱹᱲᱤᱭᱟᱹ ᱠᱚ, ᱤᱥᱚᱨᱟᱜ ᱢᱟᱨᱟᱝ ᱥᱟᱱᱟ ᱟᱢ ᱦᱚᱛᱮᱛᱮ ᱢᱮᱱᱟᱜ ᱛᱟᱭᱟ᱾ ᱟᱢ ᱞᱟᱹᱜᱤᱫ ᱛᱮ᱾ ᱟᱞᱚᱢ ᱦᱩᱫᱤᱥᱟ ᱥᱟᱫᱷᱟᱨᱚᱱ ᱜᱤᱭᱟᱹᱧ, ᱟᱞᱚᱢ ᱦᱩᱫᱤᱥᱟ ᱡᱟᱦᱟᱸ ᱞᱮᱠᱟ ᱜᱤᱭᱟᱹᱧ, ᱚᱱᱟ ᱫᱚ ᱵᱚᱫᱚᱞ ᱮᱢ ᱧᱮᱞ ᱤᱫᱤᱭᱟ᱾ ᱟᱢᱮᱢ ᱚᱱᱩᱵᱷᱚᱵ ᱤᱫᱤᱭᱟ, ᱟᱴᱠᱟᱨ ᱤᱫᱤᱭᱟ, ᱟᱢ ᱫᱚᱢ ᱵᱚᱫᱚᱞ ᱪᱟᱞᱟᱜ ᱠᱟᱱᱟ᱾ ᱮᱠᱮᱱ ᱟᱛᱢᱤᱠ ᱮᱥᱠᱟᱨ ᱫᱚ ᱵᱟᱝ, ᱟᱛᱢᱤᱠ ᱥᱟᱶ ᱥᱟᱶᱛᱮ ᱡᱚᱛᱚ ᱥᱮᱫ ᱛᱮᱢ ᱵᱚᱫᱚᱞ ᱪᱟᱞᱟᱜ ᱠᱟᱱᱟ᱾ ᱟᱨ ᱚᱱᱟ ᱛᱮᱜᱮ ᱤᱥᱨᱟᱭᱮᱞ ᱨᱮᱱ ᱦᱚᱲ ᱠᱚ ᱩᱯᱟᱹᱥ ᱞᱮᱫᱟ, ᱮᱠᱮᱱ ᱩᱱᱠᱩᱣᱟᱜ ᱟᱛᱢᱤᱠ ᱥᱴᱮᱱᱰᱟᱨᱰ ᱫᱚ ᱵᱟᱝ, ᱵᱮᱥᱠᱚᱢ ᱟᱛᱢᱤᱠ ᱥᱟᱶᱛᱮ ᱥᱟᱨᱤᱨᱤᱠ ᱞᱮᱠᱟᱛᱮ ᱟᱨ ᱵᱷᱳᱣᱛᱤᱠ ᱞᱮᱠᱟᱛᱮ ᱡᱩᱲᱟᱜ ᱠᱚ ᱡᱚᱛᱚ ᱞᱮᱠᱟᱱᱟᱜ ᱩᱯᱟᱹᱭ ᱤᱥᱚᱨᱮ ᱮᱢ ᱤᱫᱤ ᱠᱟᱣᱟᱫ ᱠᱚᱣᱟ, ᱦᱟᱨᱟ ᱵᱩᱨᱩ ᱠᱟᱜ ᱠᱚᱣᱟ᱾ ᱩᱱᱤ ᱯᱨᱚᱵᱷᱩ ᱠᱟᱱᱟᱭ᱾ ᱚᱱᱟ ᱛᱮᱜᱮ ᱮᱱᱟᱱ ᱥᱮᱛᱟᱜ ᱨᱮ ᱢᱤᱫᱴᱮᱱ ᱯᱨᱚᱵᱷᱩ ᱜᱩᱛᱤ ᱤᱧ ᱴᱷᱮᱱᱮ ᱦᱮᱡ ᱮᱱᱟ᱾ ᱟᱫᱚ ᱤᱧ ᱥᱚᱞᱦᱟᱣᱟᱭ ᱠᱟᱱ ᱛᱟᱦᱮᱸ ᱠᱟᱱᱟ᱾ ᱟᱫᱚᱧ ᱢᱮᱛᱟᱭ ᱠᱟᱱ ᱛᱟᱦᱮᱸ ᱠᱟᱱᱟ, ᱥᱮᱣᱟ ᱠᱟᱹᱢᱤ ᱯᱟᱹᱛᱭᱟᱹᱨ ᱛᱮ ᱠᱟᱹᱢᱤ ᱢᱮ᱾ ᱤᱥᱚᱨ ᱟᱢᱮ ᱦᱟᱨᱟ ᱵᱩᱨᱩ ᱢᱮᱭᱟ ᱴᱷᱤᱠ ᱥᱚᱢᱚᱭ ᱨᱮ᱾ ᱦᱟᱞᱮᱞᱩᱭᱟ᱾ ᱦᱟᱞᱮᱞᱩᱭᱟ᱾ ᱤᱥᱚᱨ ᱫᱚ ᱚᱠᱛᱮ ᱱᱟᱹᱯᱤᱛ ᱨᱮ ᱟᱡᱨᱮᱱ ᱫᱩᱞᱟᱹᱲᱤᱭᱟᱹ ᱠᱚ ᱴᱷᱤᱠ ᱡᱟᱭᱜᱟ ᱨᱮ ᱥᱮᱴᱮᱨ ᱠᱚ ᱞᱟᱹᱜᱤᱫ ᱵᱟᱭ ᱦᱤᱲᱤᱧᱟ, ᱩᱱᱤ ᱯᱟᱹᱛᱭᱟᱹᱨ ᱜᱮᱭᱟᱭ᱾ ᱦᱟᱞᱮᱞᱩᱭᱟ᱾ ᱦᱟᱞᱮᱞᱩᱭᱟ᱾ ᱟᱨ ᱚᱱᱟ ᱛᱮᱜᱮ ᱛᱮᱦᱮᱧ ᱦᱟᱹᱵᱤᱡ ᱛᱮᱦᱚᱸ ᱱᱚᱣᱟ ᱥᱤᱨᱡᱚᱱ ᱫᱩᱞᱟᱹᱲᱤᱭᱟᱹ ᱠᱚ ᱡᱚᱛᱚ ᱨᱤᱛᱩ ᱨᱮ ᱫᱟᱜ ᱮᱢᱚᱜ ᱦᱚᱸ ᱵᱟᱭ ᱦᱤᱲᱤᱧ ᱫᱟ᱾ ᱟᱨ ᱟᱵᱚ ᱞᱟᱡ ᱯᱮᱨᱮᱡ ᱪᱩᱵᱚᱱ ᱦᱚᱸ ᱵᱟᱭ ᱦᱤᱲᱤᱧ ᱫᱟ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱱᱚᱣᱟ ᱠᱚ ᱢᱟᱱᱰᱚᱞᱤᱭᱟᱹ ᱠᱚ᱾ ᱚᱱᱟ ᱛᱮᱜᱮ ᱛᱮᱦᱮᱧ ᱟᱠᱚᱣᱟᱜ ᱡᱤᱵᱚᱱ ᱠᱚ ᱛᱷᱚᱲᱟ ᱜᱟᱱ ᱠᱚ ᱛᱮᱭᱟᱜ ᱠᱮᱫᱟ᱾ ᱟᱨ ᱩᱱᱠᱩ ᱚᱱᱟ ᱩᱱ ᱚᱠᱛᱮ ᱨᱮ, ᱚᱱᱮ ᱨᱟᱡᱟ ᱚᱠᱛᱮ ᱨᱮ ᱮᱥᱛᱮᱨ ᱟᱨ ᱢᱚᱨᱫᱮᱠᱟᱭ ᱡᱚᱛᱚ ᱡᱤᱦᱩᱫᱤ ᱵᱟᱧᱪᱟᱣ ᱠᱚ ᱪᱤᱠᱟ ᱠᱮᱫᱟ? ᱧᱟᱢ ᱠᱮᱫᱟ᱾ ᱟᱢᱮᱱ᱾ ᱦᱟᱞᱮᱞᱩᱭᱟ᱾ ᱟᱵᱚ ᱦᱚᱸᱵᱚᱱ ᱠᱚᱭᱟ᱾ ᱱᱚᱣᱟ ᱩᱯᱟᱹᱥ ᱫᱚ ᱟᱵᱚᱨᱮᱱ ᱡᱟᱹᱛ ᱠᱚ ᱞᱟᱹᱜᱤᱫ, ᱢᱤᱢᱤᱫ ᱡᱟᱹᱛ ᱠᱚ ᱞᱟᱹᱜᱤᱫ ᱵᱟᱧᱪᱟᱣ ᱨᱮᱭᱟᱜ ᱩᱯᱟᱹᱥ ᱨᱮᱭᱟᱜ ᱠᱟᱨᱚᱱ ᱦᱩᱭᱩᱜᱼᱟ᱾ ᱦᱟᱞᱮᱞᱩᱭᱟ᱾ ᱦᱟᱞᱮᱞᱩᱭᱟ᱾ ᱫᱮᱞᱟ ᱢᱟ ᱛᱤᱸᱜᱩ ᱯᱮ ᱟᱯᱟᱱ ᱟᱹᱯᱤᱱ ᱡᱟᱭᱜᱟ ᱨᱮ᱾ ᱢᱟ ᱛᱤᱸᱜᱩ ᱯᱮ ᱟᱯᱟᱱ ᱟᱹᱯᱤᱱ ᱡᱟᱭᱜᱟ ᱨᱮ᱾ ᱟᱨ ᱱᱤᱛᱚᱜ ᱟᱯᱮᱭᱟᱜ ᱢᱮᱫ ᱯᱮ ᱡᱟᱹᱯᱤᱫᱟ ᱡᱚᱛᱚ ᱦᱚᱲ᱾ ᱡᱚᱛᱚ ᱦᱚᱲ ᱛᱷᱚᱲᱟ ᱜᱟᱱ᱾ ᱡᱩᱫᱤ ᱡᱟᱦᱟᱸᱭ ᱵᱚᱱ ᱫᱩᱲᱩᱵ ᱠᱟᱱ ᱠᱷᱟᱡ, ᱡᱮ ᱞᱟᱸᱜᱟ ᱵᱚᱱ ᱵᱩᱡᱷᱟᱹᱣ ᱮᱫᱟ, ᱢᱤᱫ ᱜᱷᱟᱹᱲᱤᱡ ᱵᱟᱦᱨᱮ ᱛᱮ ᱥᱮᱱᱚᱜ ᱢᱮ ᱟᱨ ᱛᱷᱚᱲᱟ ᱜᱟᱱ ᱟᱵ ᱦᱩᱛᱩᱢ ᱦᱤᱡᱩᱜ ᱢᱮ, ᱟᱢᱟᱜ ᱢᱮᱫ ᱨᱮ ᱛᱷᱚᱲᱟ ᱜᱟᱱ ᱫᱟᱜ ᱟᱨᱮᱡ ᱠᱟᱛᱮ ᱦᱤᱡᱩᱜ ᱢᱮ᱾ ᱱᱚᱣᱟ ᱟᱹᱰᱤ ᱵᱤᱥᱮᱥ ᱥᱚᱢᱚᱭ ᱠᱟᱱᱟ, ᱱᱤᱭᱟᱹ ᱥᱚᱢᱚᱭ ᱨᱮ ᱫᱩᱲᱩᱵ ᱟᱹᱰᱤ ᱵᱤᱥᱮᱥ ᱥᱚᱢᱚᱭ᱾ ᱤᱥᱚᱨ ᱠᱟᱛᱷᱟ ᱵᱚᱱ ᱟᱸᱡᱚᱢ ᱠᱮᱫᱟ ᱟᱨ ᱟᱢ ᱫᱚ ᱤᱥᱚᱨ ᱠᱟᱛᱷᱟ ᱛᱮᱢ ᱥᱟᱯᱲᱟᱣ ᱦᱚᱪᱚ ᱠᱟᱱᱟ᱾ ᱤᱥᱚᱨᱟᱜ ᱠᱟᱛᱷᱟ ᱫᱚ ᱟᱵᱚᱣᱟᱜ ᱡᱤᱵᱚᱱ ᱨᱮᱭᱟᱜ ᱥᱟᱡᱽ ᱵᱟᱡᱽ ᱠᱟᱱᱟ᱾ ᱟᱨ ᱚᱱᱟ ᱛᱮᱜᱮ ᱱᱚᱣᱟ ᱤᱥᱚᱨᱟᱜ ᱠᱟᱛᱷᱟ ᱛᱮᱜᱮ ᱟᱵᱚ ᱫᱚ ᱥᱟᱯᱲᱟᱜ ᱡᱟᱹᱨᱩᱲ ᱢᱮᱱᱟᱜ ᱛᱟᱵᱚᱱᱟ᱾ ᱟᱨ ᱚᱱᱟ ᱥᱟᱯᱲᱟᱣ ᱫᱚ ᱛᱮᱦᱮᱧ ᱵᱟᱦᱨᱮ ᱠᱷᱚᱱᱮᱢ ᱥᱟᱯᱲᱟᱜᱼᱟ, ᱵᱷᱤᱛᱤᱨ ᱠᱷᱚᱱᱮᱢ ᱥᱟᱯᱲᱟᱜᱼᱟ, ᱟᱨ ᱵᱟᱦᱨᱮ ᱨᱮ ᱚᱱᱟ ᱢᱚᱡᱽ ᱛᱮ ᱧᱮᱞᱚᱜᱚᱜᱼᱟ᱾ ᱟᱨ ᱫᱷᱟᱹᱨᱛᱤ ᱦᱚᱲ ᱫᱚ ᱵᱟᱦᱨᱮ ᱠᱷᱚᱱ ᱠᱚ ᱥᱟᱯᱲᱟᱜᱼᱟ, ᱟᱨ ᱵᱷᱤᱛᱤᱨ ᱫᱚ ᱤᱱᱠᱟ ᱜᱮ ᱛᱟᱦᱮᱱ ᱛᱟᱠᱚᱣᱟ᱾ ᱵᱟᱝᱠᱷᱟᱱ ᱤᱥᱚᱨᱟᱜ ᱠᱟᱛᱷᱟ ᱫᱚ ᱵᱷᱤᱛᱤᱨ ᱠᱷᱚᱱᱮ ᱥᱟᱯᱲᱟᱣ ᱢᱮᱭᱟ, ᱟᱨ ᱵᱟᱦᱨᱮ ᱨᱮᱭᱟᱜ ᱚᱱᱟ ᱨᱮᱭᱟᱜ ᱢᱚᱡᱽ ᱛᱮᱫᱚ ᱥᱚᱫᱚᱨᱚᱜᱼᱟ᱾ ᱫᱩᱞᱟᱹᱲᱤᱭᱟᱹ ᱠᱚ, ᱟᱢ ᱡᱚᱛᱚ ᱦᱚᱲ ᱢᱮᱫ ᱡᱟᱹᱯᱤᱫ ᱯᱮ᱾ ᱟᱨ ᱱᱤᱭᱟᱹ ᱚᱠᱛᱮ ᱨᱮ ᱟᱯᱮ ᱦᱚᱸ ᱢᱚᱨᱫᱮᱠᱟᱭ ᱟᱨ ᱮᱥᱛᱮᱨᱟᱜ ᱡᱟᱭᱜᱟ ᱨᱮ ᱛᱤᱸᱜᱩ ᱦᱚᱪᱚ ᱯᱮᱧ ᱠᱷᱚᱡᱽ ᱠᱟᱱᱟ᱾ ᱡᱚᱛᱚ ᱦᱚᱲ ᱫᱩᱞᱟᱹᱲᱤᱭᱟᱹ ᱠᱚ, ᱛᱮᱦᱮᱧ ᱚᱱᱠᱟ ᱜᱮ ᱟᱹᱰᱤ ᱩᱛᱟᱹᱨ ᱚᱣᱟᱜ ᱱᱚᱣᱟ ᱫᱷᱟᱹᱨᱛᱤ ᱨᱮᱱ ᱢᱟᱱᱣᱟ ᱠᱚᱴᱷᱮᱱ ᱵᱤᱞ ᱯᱟᱥ ᱦᱤᱡᱩᱜ ᱠᱟᱱᱟ ᱞᱩᱥᱤᱯᱷᱟᱨ ᱴᱷᱮᱱ ᱠᱷᱚᱱ᱾ ᱟᱨ ᱦᱚᱲ ᱠᱚ ᱠᱟᱹᱡᱟᱹᱣ ᱦᱚᱪᱚᱜ ᱠᱟᱱᱟ, ᱥᱟᱥᱮᱛ ᱦᱚᱪᱚᱜ ᱠᱟᱱᱟ᱾ ᱚᱠᱚᱭ ᱫᱚ ᱡᱩᱨᱤᱯᱟᱹᱨᱤ ᱛᱟᱞᱟᱨᱮ, ᱜᱤᱫᱽᱨᱟᱹ ᱪᱮᱛᱟᱱ ᱨᱮ, ᱡᱩᱣᱟᱹᱱ ᱪᱮᱛᱟᱱ ᱨᱮ, ᱟᱹᱛᱩ ᱪᱮᱛᱟᱱ ᱨᱮ, ᱫᱤᱥᱚᱢ ᱪᱮᱛᱟᱱ ᱨᱮ, ᱡᱟᱹᱛ ᱡᱟᱹᱛ ᱠᱚ ᱪᱮᱛᱟᱱ ᱨᱮ ᱩᱱᱤ ᱵᱤᱞ ᱮ ᱯᱟᱥ ᱟᱹᱜᱩᱭᱮᱫᱟ, ᱦᱚᱲᱮ ᱥᱟᱥᱚᱱᱮᱫ ᱠᱚ ᱠᱟᱱᱟ᱾ ᱛᱮᱦᱮᱧ ᱚᱱᱟ ᱯᱟᱥᱟᱜ ᱵᱤᱞ ᱚᱠᱚᱭ ᱨᱟᱹᱯᱩᱫᱟ? ᱚᱠᱚᱭ ᱛᱤᱸᱜᱩ ᱫᱟᱨᱟᱢᱟ? ᱢᱟ ᱛᱮᱦᱮᱧ ᱫᱚ ᱟᱢ ᱮᱥᱛᱮᱨ ᱦᱤᱡᱩᱜ ᱢᱮ ᱟᱨ ᱢᱚᱨᱫᱮᱠᱮ ᱦᱩᱭᱩᱜ ᱢᱮ᱾ ᱟᱢ ᱴᱷᱮᱱ ᱮᱠᱛᱤᱨᱤ ᱢᱮᱱᱟᱜᱼᱟ, ᱟᱢ ᱨᱮᱱ ᱵᱟᱵᱟ ᱴᱷᱮᱱ ᱮᱠᱛᱤᱨᱤ ᱢᱮᱱᱟᱜᱼᱟ, ᱟᱢᱮᱢ ᱮᱢ ᱦᱚᱪᱚ ᱠᱟᱱᱟ᱾ ᱡᱤᱥᱩ ᱢᱟᱹᱥᱤ ᱢᱮᱱᱫᱟ, ᱤᱧ ᱫᱚ ᱟᱯᱮ ᱪᱟᱹᱵᱤ ᱠᱟᱹᱴᱤᱧ ᱪᱤᱠᱟ ᱟᱠᱟᱫ ᱯᱮᱭᱟ, ᱮᱢ ᱟᱠᱟᱫ ᱯᱮᱭᱟ᱾ ᱟᱨ ᱱᱚᱣᱟ ᱟᱢᱟᱜ ᱩᱯᱟᱹᱥ ᱨᱮᱭᱟᱜ 3 ᱫᱤᱱ ᱨᱮᱭᱟᱜ ᱡᱤᱵᱚᱱ ᱨᱮ ᱟᱢ ᱫᱚ ᱢᱤᱫᱴᱮᱱ ᱮᱴᱟᱜ ᱦᱚᱲ ᱨᱮᱱ ᱪᱷᱟᱰᱟᱣ ᱨᱮᱱ ᱠᱟᱨᱚᱱᱮᱢ ᱦᱩᱭ ᱤᱫᱤᱜᱼᱟ᱾ ᱢᱟ ᱢᱮᱫ ᱡᱟᱹᱯᱤᱫ ᱯᱮ᱾ ᱟᱨ ᱡᱚᱛᱚ ᱦᱚᱲ, ᱟᱯᱮ ᱨᱮᱱ ᱦᱚᱲ ᱠᱚ, ᱵᱚᱭᱦᱟ ᱠᱚ, ᱢᱤᱥᱨᱟ ᱠᱚ, ᱜᱚᱜᱚ ᱠᱚ, ᱵᱟᱵᱟ ᱠᱚ, ᱱᱟᱱᱟ ᱠᱚ, ᱠᱩᱢᱟᱹᱝ ᱠᱚ, ᱢᱟᱢᱟ ᱛᱟᱠᱚ ᱧᱮᱞ ᱧᱟᱢ ᱠᱚᱯᱮ᱾ ᱚᱱᱮ ᱚᱠᱚᱭ ᱫᱚ ᱚᱱᱟᱴᱟᱜ ᱵᱤᱞ ᱯᱟᱥ ᱠᱟᱱ ᱛᱟᱠᱚ ᱨᱮ ᱩᱱᱠᱩ ᱠᱚ ᱥᱟᱥᱮᱛ ᱦᱤᱡᱩᱜ ᱠᱟᱱ᱾ ᱚᱱᱠᱟᱱ ᱪᱤᱴᱷᱤ ᱯᱟᱥ ᱟᱠᱟᱱᱟ, ᱚᱠᱟᱴᱟᱜ ᱪᱤᱴᱷᱤ ᱯᱟᱥ ᱛᱮ ᱩᱱᱠᱩ ᱦᱚᱲ ᱠᱚ ᱜᱚᱡ ᱦᱚᱪᱚ ᱨᱮᱭᱟᱜ ᱯᱚᱱᱛᱷᱟ ᱪᱟᱞᱟᱜᱼᱟ᱾ ᱟᱨ ᱩᱱᱠᱩ ᱫᱚ ᱚᱱᱠᱟᱱ ᱜᱚᱡ ᱦᱚᱪᱚ ᱨᱮᱭᱟᱜ ᱯᱚᱱᱛᱷᱟ, ᱚᱱᱠᱟᱱ ᱢᱚᱦᱚᱞ ᱢᱮᱴᱟᱣ ᱨᱮᱭᱟᱜ ᱯᱚᱱᱛᱷᱟᱭ ᱥᱟᱡᱟᱣ ᱫᱟ, ᱡᱮᱢᱚᱱ ᱡᱟᱭᱡᱩᱜᱽ ᱩᱱᱠᱩ ᱫᱚ ᱥᱮᱸᱜᱮᱞ ᱠᱚ ᱪᱟᱞᱟᱜ᱾ ᱚᱱᱟ ᱫᱚ ᱨᱟᱹᱯᱩᱫ ᱦᱩᱭᱩᱜᱼᱟ᱾ ᱚᱱᱟ ᱫᱚ ᱟᱢ ᱴᱷᱮᱱ ᱜᱮ ᱢᱮᱱᱟᱜᱼᱟ ᱫᱩᱲᱤ, ᱟᱢ ᱴᱷᱮᱱ ᱠᱟᱱ ᱜᱮᱭᱟ᱾ ᱟᱨ ᱢᱟ ᱱᱤᱛᱚᱜ ᱫᱚ ᱟᱢᱟᱜ ᱢᱮᱫ ᱠᱚ ᱦᱟᱨᱛᱟ ᱢᱮᱫ ᱡᱟᱹᱯᱤᱫ ᱠᱟᱛᱮ ᱟᱛᱢᱤᱠ ᱢᱮᱫ ᱛᱮᱵᱚᱱ ᱧᱮᱞ ᱧᱟᱢ ᱠᱚᱣᱟ᱾ ᱟᱢ ᱵᱮᱲᱦᱟᱭ ᱛᱮ ᱧᱮᱞ ᱧᱟᱢ ᱠᱚᱣᱟ ᱟᱢᱨᱮᱱ ᱵᱚᱭᱦᱟ ᱢᱤᱥᱨᱟ ᱠᱚ᱾ ᱢᱟ ᱵᱮᱲᱦᱟᱭ ᱛᱮ ᱧᱮᱞ ᱧᱟᱢ ᱠᱚᱣᱟ ᱟᱢᱨᱮᱱ ᱢᱤᱢᱤᱫ ᱡᱟᱹᱛ ᱵᱷᱟᱭ ᱵᱚᱭᱦᱟ ᱢᱤᱥᱨᱟ ᱠᱚ᱾ ᱛᱮᱦᱮᱧ ᱚᱠᱚᱭ ᱫᱚ ᱚᱱᱟ ᱥᱟᱥᱮᱛ ᱨᱮ ᱢᱮᱱᱟᱜ ᱠᱚᱣᱟ, ᱩᱱᱠᱩ ᱪᱷᱟᱰᱟᱣ ᱠᱚ ᱨᱮᱭᱟᱜ ᱠᱟᱛᱷᱟ ᱵᱚᱱ ᱠᱳᱞ ᱜᱚᱫ ᱠᱟᱜᱼᱟ᱾ ᱠᱟᱛᱷᱟ ᱵᱚᱱ ᱠᱳᱞ ᱜᱚᱫ ᱠᱟᱜᱼᱟ᱾ ᱯᱟᱹᱦᱤᱞ ᱵᱚᱱ ᱧᱮᱞ ᱧᱟᱢ ᱠᱚᱣᱟ, ᱢᱟ ᱧᱮᱞ ᱧᱟᱢ ᱠᱚᱣᱟ ᱵᱚᱱ᱾ ᱧᱮᱞ ᱛᱮ ᱯᱟᱹᱦᱤᱞ ᱜᱮ ᱟᱵᱚᱣᱟᱜ ᱢᱮᱫ ᱵᱚᱱ ᱡᱟᱹᱯᱤᱫᱟ ᱟᱨ ᱟᱛᱢᱤᱠ ᱛᱮᱵᱚᱱ ᱧᱮᱞ ᱧᱟᱢ ᱠᱚᱣᱟ᱾ ᱚᱠᱚᱭ ᱦᱚᱲ ᱫᱚ ᱟᱹᱰᱤ ᱥᱟᱥᱮᱛ ᱨᱮ ᱢᱮᱱᱟᱜ ᱠᱚᱣᱟ, ᱟᱢ ᱩᱱᱠᱩ ᱨᱮᱱ ᱪᱷᱟᱰᱟᱣ ᱨᱮᱱ ᱠᱟᱨᱚᱱᱮᱢ ᱦᱩᱭᱩᱜᱼᱟ᱾ ᱦᱟᱞᱮᱞᱩᱭᱟ᱾ ᱫᱷᱚᱱᱭᱚᱵᱟᱫ ᱨᱟᱡᱟ᱾ ᱢᱟ ᱢᱮᱫ ᱡᱟᱹᱯᱤᱫ ᱫᱩᱲᱩᱵ ᱠᱚ᱾ ᱟᱨ ᱱᱤᱛ ᱥᱱᱳ ᱪᱮ ᱟᱯᱮ ᱩᱫᱩᱜ ᱯᱮᱭᱟ ᱱᱟᱦᱟᱜ᱾ ᱟᱨ ᱵᱷᱤᱛᱨᱤ ᱠᱷᱚᱱ ᱢᱤᱫᱴᱮᱱ ᱚᱱᱠᱟᱱ ᱫᱟᱲᱮ ᱯᱮ ᱚᱱᱩᱵᱷᱚᱵᱟ᱾ ᱟᱨ ᱚᱱᱟ ᱫᱟᱲᱮ ᱛᱤᱨᱮᱢ ᱟᱴᱠᱟᱨᱟ, ᱩᱱ ᱥᱚᱢᱚᱭ ᱟᱢᱟᱜ ᱢᱚᱪᱟ ᱟᱨ ᱟᱞᱟᱝ ᱠᱚᱫᱚ ᱩᱞᱴᱟᱹᱣ ᱦᱤᱡᱩᱜᱼᱟ᱾ ᱟᱨ ᱩᱱᱨᱮ ᱩᱱᱤ ᱞᱟᱹᱜᱤᱫ ᱢᱤᱫᱴᱮᱱ ᱫᱟᱭᱟ ᱦᱮᱡ ᱢᱟ᱾ ᱟᱨ ᱫᱟᱭᱟ ᱢᱮᱫ ᱛᱮ ᱩᱱᱤᱢ ᱧᱮᱞ ᱧᱟᱢᱮ ᱠᱟᱱ ᱞᱮᱠᱟᱢ ᱵᱩᱡᱷᱟᱹᱣᱮᱫ ᱠᱟᱱᱟ᱾ ᱟᱨ ᱩᱱᱤᱭᱟᱜ ᱥᱟᱥᱮᱛ ᱨᱮ ᱟᱢ ᱫᱚ ᱢᱤᱫᱴᱮᱱ ᱚᱱᱠᱟᱱ ᱠᱟᱛᱷᱟᱢ ᱠᱩᱞ ᱜᱚᱫ ᱠᱟᱜᱼᱟ, ᱩᱱᱤ ᱦᱚᱲ ᱫᱚ ᱚᱱᱟ ᱛᱚᱱᱚᱜ ᱠᱷᱚᱱᱮ ᱨᱟᱲᱟᱜᱼᱟ, ᱜᱷᱟᱥ ᱥᱟᱹᱫᱷᱤᱱᱚᱜᱼᱟ, ᱡᱤᱭᱚᱱ ᱪᱷᱟᱰᱟᱜᱼᱟ, ᱟᱨ ᱦᱚᱲ ᱠᱚ ᱵᱚᱫᱚᱞ ᱪᱟᱞᱟᱜᱼᱟ᱾ ᱵᱩᱡᱷᱟᱹᱣ? ᱛᱮᱦᱮᱧ ᱚᱱᱟ ᱠᱟᱛᱷᱟ ᱠᱩᱞ ᱜᱚᱫ ᱠᱟᱜ ᱢᱮ᱾ ᱟᱨ 2025 ᱨᱮ ᱚᱱᱟ ᱠᱟᱛᱷᱟ ᱵᱚᱱ ᱥᱟᱢᱴᱟᱣᱟ᱾ ᱢᱟ, ᱟᱯᱮᱭᱟᱜ ᱢᱮᱫ ᱡᱟᱹᱯᱤᱫ ᱯᱮ᱾ ᱢᱟ ᱧᱮᱞ ᱠᱚᱯᱮ, ᱢᱟ ᱧᱮᱞ ᱠᱚᱯᱮ, ᱢᱟ ᱧᱮᱞ ᱠᱚᱯᱮ, ᱢᱟ ᱧᱮᱞ ᱠᱚᱯᱮ᱾ ᱢᱟ ᱱᱤᱛᱚᱜ ᱫᱚ ᱢᱟ, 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 ᱟᱯᱮᱭᱟᱜ ᱡᱚᱛᱚ ᱟᱛᱢᱤᱠ ᱢᱮᱫ ᱠᱚᱧ ᱡᱷᱤᱡ ᱠᱮᱫᱟ᱾